ᱟᱯᱮᱭᱟᱜ ᱚᱱᱟ ᱵᱮᱢᱟᱱ ᱠᱚᱲᱟ ᱣᱟᱨᱱᱤᱝ ᱮᱢᱚᱜ ᱫᱷᱚᱢᱠᱟ ᱫᱷᱚᱢᱠᱤ ᱫᱚ ᱱᱚᱣᱟᱭ ᱯᱨᱚᱢᱟᱬᱮᱜᱼᱟ, ᱱᱚᱣᱟᱭ ᱥᱟᱵᱤᱛᱮᱜᱼᱟ ᱡᱮ ᱟᱯᱮ ᱫᱚ ᱩᱱᱠᱩ ᱛᱩᱨᱩᱭ ᱜᱚᱴᱮᱡ ᱨᱟᱠᱠᱷᱚᱥ ᱯᱮ ᱵᱟᱧᱪᱟᱣᱮᱫ ᱠᱚᱣᱟ, ᱟᱨ ᱵᱟᱝᱠᱷᱟᱱ ᱛᱩᱨᱩᱭ ᱜᱚᱴᱮᱡ ᱨᱟᱠᱠᱷᱚᱥ ᱨᱮᱱ ᱮᱸᱜᱟᱛ ᱟᱯᱟᱛ ᱠᱟᱱᱟ ᱯᱮ, ᱟᱨ ᱵᱟᱝᱠᱷᱟᱱ ᱦᱟᱛᱚᱢ ᱠᱩᱢᱟᱹᱝ ᱠᱟᱱᱟ ᱯᱮ, ᱟᱨ ᱵᱟᱝᱠᱷᱟᱱ ᱱᱚᱝᱠᱟ ᱜᱮ ᱩᱱᱠᱩ ᱥᱟᱞᱟᱜ ᱥᱟᱹᱜᱟᱹᱭ ᱢᱮᱱᱟᱜᱼᱟ᱾ ᱟᱹᱛᱩ ᱟᱹᱛᱩ ᱨᱮᱱ ᱢᱟᱹᱡᱷᱤ ᱵᱟᱵᱟ ᱠᱚ ᱱᱚᱜᱼᱚ ᱱᱚᱝᱠᱟ ᱯᱮ ᱩᱭᱦᱟᱹᱨᱮᱫ ᱠᱷᱟᱹᱛᱤᱨ, ᱱᱚᱜᱼᱚ ᱱᱚᱝᱠᱟ ᱯᱮ ᱵᱤᱪᱟᱹᱨᱮᱫ ᱠᱷᱟᱹᱛᱤᱨ, ᱱᱚᱜᱼᱚ ᱱᱚᱝᱠᱟ ᱯᱮ ᱨᱚᱲᱮᱫ ᱠᱷᱟᱹᱛᱤᱨ ᱟᱞᱮ ᱞᱮᱠᱟᱱ ᱦᱚᱲ ᱴᱷᱮᱱ ᱫᱚᱯᱮ ᱛᱷᱟᱹᱭᱟᱹ ᱦᱚᱪᱚᱜᱼᱟ᱾ ᱮᱢ ᱠᱟᱜ ᱢᱮᱭᱟ? ᱯᱟᱨᱢᱤᱥᱚᱱ ᱫᱚ ᱵᱟᱝ, ᱪᱮᱫᱠᱟ ᱠᱚ ᱵᱷᱤᱰᱤᱭᱳ ᱠᱚ ᱵᱮᱱᱟᱣ, ᱚᱱᱠᱟᱧ ᱵᱮᱱᱟᱣ ᱮᱫᱟ᱾ ᱵᱟᱝ, ᱛᱷᱟᱱᱟ ᱠᱷᱚᱱᱟᱜ ᱯᱟᱨᱢᱤᱥᱚᱱ ᱮᱢ ᱠᱟᱜ ᱢᱮᱭᱟ ᱠᱚ ᱵᱟᱝ? ᱵᱟᱝ᱾ ᱛᱟᱦᱞᱮ? ᱟᱢ ᱫᱚ ᱟᱢ ᱛᱮᱜᱮ ᱯᱟᱨᱢᱤᱥᱚᱱ ᱧᱟᱢ ᱠᱮᱫᱟ? ᱵᱟᱝ, ᱛᱷᱟᱱᱟ ᱠᱷᱚᱱ ᱯᱟᱨᱢᱤᱥᱚᱱ ᱵᱟᱝ ᱦᱟᱛᱟᱣ ᱞᱟᱜᱟᱜᱼᱟ᱾ ᱵᱟᱝ ᱞᱟᱜᱟᱜᱼᱟ? ᱵᱟᱝᱞᱟ ᱨᱮᱢᱟ ᱠᱚ ᱟᱲᱟᱜ ᱠᱟᱜ ᱫᱚ᱾ ᱥᱮ ᱠᱚ ᱟᱲᱟᱜ ᱦᱚᱪᱚᱣᱟᱱ ᱜᱮ᱾ ᱦᱮᱸ᱾ ᱱᱮᱥᱱᱟᱞ ᱨᱮᱢᱟ ᱪᱟᱞᱟᱜ ᱠᱟᱱ᱾ ᱥᱮ ᱪᱟᱞᱟᱜ ᱦᱚᱪᱚᱣᱟᱱ ᱜᱮ᱾ ᱢᱟᱱᱮ, ᱡᱮᱴᱟ ᱱᱮᱥᱱᱟᱞ ᱨᱮ ᱪᱟᱞᱟᱜ ᱠᱟᱱᱟ, ᱚᱱᱟ ᱜᱮ ᱢᱟᱱᱮ ᱫᱮᱠᱷᱟᱣ ᱦᱩᱭᱩᱜ ᱠᱟᱱᱟ, ᱡᱟᱦᱟᱱᱟᱜ ᱵᱟᱹᱲᱛᱤ ᱫᱚ ᱵᱟᱝ ᱨᱚᱲᱚᱜ ᱠᱟᱱᱟ ᱚᱸᱰᱮ ᱫᱚ᱾ ᱵᱟᱝ, ᱟᱪᱪᱷᱟ, ᱵᱷᱤᱰᱤᱭᱳ ᱯᱮ ᱧᱮᱞ ᱠᱟᱜ ᱜᱮᱭᱟ ᱛᱚ? ᱤᱭᱟᱹᱭᱮᱱᱟ, ᱛᱟᱦᱞᱮ ᱤᱧᱟᱹᱜ ᱱᱮᱥᱱᱟᱞ ᱢᱟ ᱫᱮᱠᱷᱟᱣ ᱵᱮᱱ᱾ ᱟᱪᱪᱷᱟ, ᱵᱷᱤᱰᱤᱭᱳ ᱯᱮ ᱧᱮᱞ ᱠᱟᱜ ᱜᱮᱭᱟ ᱛᱚ? ᱦᱮᱸ, ᱵᱷᱤᱰᱤᱭᱳ ᱧᱮᱞ ᱠᱟᱛᱮ ᱫᱚ ᱦᱩᱭᱩᱜᱼᱟ? ᱵᱷᱤᱰᱤᱭᱳ ᱨᱮ ᱪᱮᱫ ᱤᱧ ᱨᱚᱲ ᱠᱟᱫᱟ ᱤᱧ? ᱪᱮᱫ ᱮᱢ ᱨᱚᱲ ᱠᱟᱫᱟ? ᱦᱮᱸ, ᱪᱮᱫ ᱤᱧ ᱨᱚᱲ ᱠᱟᱫᱟ ᱚᱱᱟ ᱜᱮ ᱛᱚ? ᱵᱟᱞᱟᱨ ᱯᱟᱞᱮᱢ ᱨᱚᱲ ᱠᱟᱫᱟ᱾ ᱦᱮᱸ? ᱦᱮᱸ, ᱛᱚ ᱵᱟᱨᱦᱮ ᱨᱮᱱ ᱦᱚᱲ ᱠᱚ ᱟᱲᱟᱜ ᱫᱟᱲᱮᱭᱟᱜᱼᱟ, ᱤᱧ ᱫᱚ ᱵᱟᱹᱧ ᱟᱲᱟᱜ ᱫᱟᱲᱮᱭᱟᱜᱼᱟ, ᱚᱱᱟ ᱠᱟᱱᱟ᱾ ᱟᱪᱪᱷᱟ, ᱟᱛᱳ ᱨᱮᱱ ᱠᱟᱱᱟᱢ, ᱟᱢ ᱪᱮᱫ, ᱟᱢ ᱜᱮᱢ ᱢᱮᱱᱟ ᱡᱮ ᱵᱟᱹᱧ ᱟᱲᱟᱜ ᱛᱟᱠᱚᱣᱟ? ᱟᱪᱪᱷᱟ, ᱩᱱᱠᱩ ᱢᱤᱰᱤᱭᱟ ᱠᱚ ᱟᱲᱟᱜ ᱫᱟᱠᱚ, ᱪᱤᱠᱟᱹᱭ ᱫᱟᱠᱚ? ᱢᱤᱰᱤᱭᱟ ᱠᱚ ᱟᱲᱟᱜ ᱦᱚᱪᱚᱣᱟᱱ ᱜᱮ᱾ ᱢᱟᱱᱮ, ᱩᱱᱠᱩ ᱫᱚ ᱪᱮᱫ ᱤᱭᱟᱹ ᱛᱮᱠᱚ ᱟᱲᱟᱜ ᱠᱟᱫᱟ? ᱡᱟᱦᱟᱸ ᱞᱟᱹᱜᱤᱫ ᱠᱚ ᱟᱲᱟᱜ᱾ ᱟᱢ ᱠᱤ ᱥᱚᱨᱠᱟᱨᱤ ᱦᱚᱲ ᱠᱟᱱᱟᱢ? ᱥᱚᱨᱠᱟᱨᱤ ᱦᱚᱲ ᱵᱟᱝ ᱠᱟᱹᱱᱟᱹᱧ, ᱛᱟᱦᱞᱮ ᱤᱧ ᱵᱷᱤᱰᱤᱭᱳ ᱵᱟᱹᱧ ᱵᱮᱱᱟᱣ ᱫᱟᱲᱮᱭᱟᱜᱼᱟ? ᱜᱨᱮᱰ ᱢᱮᱱᱟᱜ ᱛᱟᱢᱟ? ᱟᱢᱮᱢ ᱵᱷᱤᱰᱤᱭᱳ ᱵᱮᱱᱟᱣ ᱫᱟᱲᱮᱭᱟᱜᱼᱟ, ᱮᱴᱟᱜ ᱜᱮ ᱵᱷᱤᱰᱤᱭᱳ ᱵᱮᱱᱟᱣ ᱠᱟᱛᱮ ᱟᱲᱟᱜ ᱢᱮ, ᱚᱱᱟ ᱫᱚ ᱪᱮᱫ ᱜᱮᱢ ᱟᱲᱟᱜᱟ ᱟᱢ ᱫᱚ? ᱦᱮᱸ ᱛᱚ, ᱤᱧ ᱢᱟ ᱛᱚ ᱵᱟᱹᱲᱤᱡ ᱵᱟᱹᱧ ᱢᱮᱱ ᱠᱟᱫᱟ ᱛᱚ, ᱤᱧ ᱢᱟ ᱧᱩᱛᱩᱢ ᱦᱚᱸ ᱵᱟᱹᱧ ᱞᱮᱠᱷᱟᱣ ᱟᱠᱟᱫ ᱛᱟᱠᱚᱣᱟ, ᱧᱩᱛᱩᱢ ᱤᱧ ᱞᱟᱹᱭ ᱟᱠᱟᱫ ᱛᱟᱠᱚᱣᱟ? ᱵᱟᱝ ᱧᱩᱢ ᱠᱟᱱᱟ ᱚᱸᱰᱮ᱾ ᱵᱟᱝ, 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 ᱱᱚᱰᱮ ᱟᱵᱚ ᱴᱚᱞᱟ ᱨᱮᱱᱟᱜ ᱧᱩᱛᱩᱢ ᱯᱷᱩᱞ ᱰᱤᱴᱮᱞᱥ ᱮᱢ ᱮᱢ ᱠᱟᱫᱟ᱾ ᱯᱷᱩᱞ ᱰᱤᱴᱮᱞᱥ ᱚᱱᱟ ᱤᱭᱟᱹ ᱨᱮᱜᱮ ᱢᱮᱱᱟᱜᱼᱟ, ᱦᱟᱱᱟ ᱱᱤᱭᱩᱡᱽ ᱢᱤᱰᱤᱭᱟ ᱨᱮᱠᱚ ᱫᱮᱠᱷᱟᱣᱟ᱾ ᱱᱤᱭᱩᱡᱽ ᱨᱮ ᱵᱟᱹᱱᱩᱜᱼᱟ᱾ দক্ষিণ দিনাজপুর জেলার কুশমন্ডি ব্লকের কালিকামরা গ্রাম পঞ্চায়েতের বারঘড়িয়া লক্ষ্মীতলা এলাকায় এক নাবালিকা কিশোরীকে গণধর্ষণের অভিযোগে চাঞ্চল্য ছড়ালো। দক্ষিণ দিনাজপুর জেলার কুশমন্ডি ব্লকের কালিকামরা গ্রাম পঞ্চায়েত এলাকায় এক নাবালিকাকে ধর্ষণের অভিযোগে ব্যাপক চাঞ্চল্য ছড়িয়েছে। ᱟᱢ ᱱᱤᱭᱩᱡᱽ ᱧᱮᱞ ᱦᱚᱪᱚ ᱢᱮᱭᱟ᱾ ᱦᱮᱸ, ᱢᱟᱥᱮ ᱫᱮᱠᱷᱟᱣ ᱢᱮ ᱢᱟ᱾ ᱦᱮᱸ, ᱫᱮᱠᱷᱟᱣ ᱢᱮ᱾ ᱱᱤᱭᱟᱹ ᱱᱤᱭᱩᱡᱽ ᱚᱠᱟᱭᱮᱱᱟ ᱠᱟᱹᱴᱤᱡ? ᱦᱮᱸ, ᱢᱟᱥᱮ ᱫᱮᱠᱷᱟᱣ ᱯᱮ᱾ ᱱᱤᱭᱩᱡᱽ ᱟᱵᱮ ᱚᱠᱟᱴᱟᱜ ᱱᱤᱭᱩᱡᱽ ᱠᱚ ᱟᱲᱟᱜ ᱠᱟᱫᱟ? ᱨᱤᱯᱟᱵᱽᱞᱤᱠ ᱵᱟᱝᱟ, ᱤᱭᱟᱹ, ᱚᱱᱟ ᱨᱤᱯᱟᱵᱽᱞᱤᱠ ᱫᱚ ᱵᱟᱝ, ᱫᱤᱱᱟᱡᱽᱯᱩᱨ ᱰᱤᱡᱤᱴᱟᱞ ᱨᱮᱠᱚ ᱟᱲᱟᱜ ᱠᱟᱫᱟ᱾ ᱠᱩᱥᱢᱩᱱᱰᱤ ᱤᱭᱟᱹ ᱨᱮᱱᱟᱜ ᱪᱮᱱᱮᱞ ᱫᱚ ᱪᱮᱫ ᱠᱚ ᱟᱲᱟᱜ ᱠᱟᱫᱟ? ᱡᱟᱦᱟᱸᱴᱟᱜ ᱠᱚ ᱟᱲᱟᱜ ᱠᱟᱫᱟ, ᱤᱧ ᱛᱚ ᱱᱤᱡᱮ ᱛᱮᱫᱚ ᱵᱟᱹᱧ ᱛᱮᱭᱟᱨ ᱠᱟᱫᱟ᱾ ᱵᱟᱝ, ᱵᱟᱝ, ᱠᱟᱛᱷᱟ ᱦᱩᱭᱩᱜ ᱠᱟᱱᱟ, ᱟᱹᱰᱤ ᱵᱷᱤᱰᱤᱭᱳ ᱛᱮᱭᱟᱨ ᱞᱮᱠᱷᱟᱡ ᱦᱚᱸ ᱟᱹᱰᱤ ᱤᱭᱟᱹ ᱫᱚ ᱵᱟᱝ ᱦᱩᱭᱩᱜᱼᱟ᱾ ᱦᱮᱸ, ᱛᱚ ᱤᱧ ᱵᱟᱹᱲᱛᱤᱧ ᱨᱚᱲ ᱠᱟᱫᱟ ᱥᱮ ᱪᱮᱫ? ᱥᱮᱴᱟ ᱞᱟᱹᱭ ᱢᱮ᱾ ᱵᱟᱝ, ᱱᱤᱡᱮ ᱯᱚᱠᱮᱴ ᱢᱟᱱᱤ ᱧᱮᱞ ᱞᱮᱠᱷᱟᱡ ᱫᱚ ᱵᱟᱝ ᱦᱩᱭᱩᱜᱼᱟ, ᱵᱩᱡᱷᱟᱹᱣ? ᱴᱷᱤᱠ ᱜᱮᱭᱟ, ᱟᱸᱡᱚᱢ ᱢᱮ᱾ ᱦᱮᱸ, ᱤᱧ ᱵᱟᱹᱲᱛᱤᱧ ᱨᱚᱲ ᱠᱟᱫᱟ ᱥᱮ, ᱢᱤᱫᱴᱮᱡ ᱠᱟᱛᱷᱟ ᱡᱩᱫᱤ ᱵᱟᱹᱲᱛᱤᱧ ᱨᱚᱲ ᱠᱟᱜ ᱠᱷᱟᱡ, ᱛᱚᱠᱷᱚᱱ ᱤᱧ ᱢᱮᱛᱟᱧ ᱢᱮ ᱛᱟᱨᱯᱚᱨ᱾ ᱱᱤᱡᱮ ᱯᱚᱠᱮᱴ ᱢᱟᱱᱤ ᱧᱮᱞ ᱞᱮᱠᱷᱟᱡ ᱫᱚ ᱵᱟᱝ ᱦᱩᱭᱩᱜᱼᱟ ᱡᱮ ᱟᱢ ᱤᱭᱩᱴᱩᱵᱽ ᱨᱮ ᱤᱧ ᱡᱮ ᱵᱷᱤᱰᱤᱭᱳᱧ ᱟᱲᱟᱜ ᱠᱮᱫᱟ ᱡᱮ ᱤᱧᱟᱹᱜ ᱯᱚᱠᱮᱴ ᱤᱧ ᱧᱮᱞᱟ᱾ ᱦᱮᱸ, ᱛᱚ ᱤᱧ ᱚᱱᱟ ᱨᱮ ᱪᱮᱫ ᱵᱟᱹᱲᱛᱤᱧ ᱨᱚᱲ ᱠᱟᱫᱟ, ᱥᱮᱴᱟ ᱯᱮ ᱞᱟᱹᱭᱟ ᱛᱚ? ᱪᱮᱫ ᱵᱟᱹᱲᱛᱤᱧ ᱞᱟᱹᱭ ᱠᱟᱫᱟ? ᱤᱧ ᱞᱟᱹᱭ ᱠᱟᱫᱟ ᱡᱮᱴᱟ, ᱚᱱᱮ ᱟᱸᱡᱚᱢ ᱯᱮ, ᱚᱱᱟ ᱤᱧ ᱢᱮᱱᱫᱟ ᱡᱮ ᱚᱱᱟ ᱡᱮ ᱧᱩᱛᱩᱢ ᱦᱚᱸ ᱵᱟᱹᱧ ᱞᱟᱹᱭ ᱠᱟᱫ ᱛᱟᱠᱚᱣᱟ᱾ ᱤᱧ ᱞᱟᱹᱭ ᱫᱟᱲᱮ ᱠᱮᱭᱟ ᱡᱮ ᱩᱱᱤ ᱦᱤᱨᱳ ᱠᱚᱲᱟ ᱢᱮᱱᱟᱭᱟ, ᱩᱱᱤᱧ ᱞᱟᱹᱭ ᱫᱟᱲᱮ ᱠᱮᱭᱟ ᱡᱮ ᱯᱟᱭᱥᱟ ᱨᱮᱭᱟᱜ ᱡᱩᱫᱤ ᱞᱚᱵᱽ ᱞᱮᱱᱠᱷᱟᱱ ᱤᱧ, ᱟᱸᱡᱚᱢ ᱢᱮ, ᱱᱤᱡᱮᱨ ᱚᱲᱟᱜ, ᱟᱹᱛᱩ ᱚᱲᱟᱜ ᱨᱮᱭᱟᱜ ᱜᱷᱚᱴᱚᱱᱟ ᱦᱩᱭ ᱠᱟᱱᱟ, ᱛᱚ ᱤᱧ ᱢᱟ ᱛᱤᱧ ᱟᱢ ᱵᱷᱤᱰᱤᱭᱳ ᱪᱮᱫᱟᱜ ᱮᱢ ᱟᱲᱟᱜᱟ? ᱟᱹᱛᱩ ᱚᱲᱟᱜ ᱨᱮ, ᱜᱚᱴᱟ ᱫᱤᱥᱚᱢ ᱨᱮᱧ ᱵᱮᱱᱟᱣ ᱮᱫᱟ, ᱟᱹᱛᱩ ᱚᱲᱟᱜ ᱨᱮ ᱵᱟᱹᱧ ᱵᱮᱱᱟᱣ ᱫᱟᱲᱮᱭᱟᱜᱼᱟ? ᱪᱮᱫᱟᱜ ᱮᱢ ᱵᱮᱱᱟᱣᱟ? ᱪᱮᱫᱟᱜ ᱵᱟᱹᱧ ᱵᱮᱱᱟᱣᱟ? ᱪᱮᱫᱟᱜ ᱮᱢ ᱵᱮᱱᱟᱣᱟ? ᱦᱮᱸ? ᱱᱤᱭᱟᱹ ᱠᱚᱨᱮ ᱦᱚᱲ ᱟᱢ ᱜᱮᱢ ᱤᱭᱟᱹ ᱵᱟᱲᱟᱭᱟ᱾ ᱛᱟᱦᱞᱮ ᱟᱢ ᱜᱮᱢ ᱟᱲᱟᱜ ᱵᱟᱲᱟᱭᱮᱫᱟ᱾ ᱪᱮᱫᱟᱜ ᱮᱢ ᱟᱲᱟᱜᱟ ᱟᱢ ᱫᱚ? ᱵᱟᱝ, ᱵᱟᱝ, ᱠᱟᱛᱷᱟ ᱦᱩᱭᱩᱜ ᱠᱟᱱᱟ, ᱟᱢ ᱡᱩᱫᱤ, ᱤᱧ ᱢᱤᱫᱴᱮᱱ ᱠᱟᱛᱷᱟᱧ ᱢᱮᱱᱫᱟ, ᱟᱹᱛᱩ ᱴᱚᱞᱟ ᱨᱮᱱᱟᱜ ᱠᱟᱛᱷᱟ ᱵᱟᱫ ᱠᱟᱜ ᱢᱮ, ᱟᱢ ᱡᱩᱫᱤ ᱱᱤᱭᱟᱹ ᱠᱚᱨᱮᱱ ᱦᱚᱲ ᱜᱮ ᱟᱞᱮ ᱡᱩᱫᱤ ᱞᱮ ᱫᱟᱞ ᱞᱮᱢ ᱠᱷᱟᱡ, ᱛᱟᱦᱞᱮ ᱦᱮᱸ, ᱦᱮᱸ, ᱪᱮᱫ ᱤᱭᱟᱹ ᱛᱮᱯᱮ ᱫᱟᱞᱮᱧᱟ? ᱥᱮᱴᱟ ᱯᱮ ᱫᱟᱞ ᱟᱞᱮ ᱞᱮ ᱵᱷᱤᱰᱤᱭᱳ ᱠᱚᱞ ᱛᱮᱜᱮ ᱞᱮ ᱫᱟᱞ ᱠᱮᱫ ᱢᱮ, ᱠᱟᱛᱷᱟ ᱢᱟᱱᱮᱧ ᱢᱮᱱ ᱠᱮᱫᱟ᱾ ᱫᱟᱞᱤᱧ ᱯᱮ, ᱥᱮᱴᱟ ᱫᱚ ᱵᱟᱹᱧ ᱢᱮᱱᱫᱟ᱾ ᱤᱧ ᱢᱮᱛᱟ ᱠᱟᱜ ᱯᱮ ᱟᱞᱚᱯᱮ ᱴᱟᱪᱤᱧᱟ᱾ ᱫᱟᱞ ᱫᱟᱲᱮᱧᱟ ᱯᱮ᱾ ᱦᱮᱸ, ᱛᱟᱦᱞᱮ ᱤᱧ ᱫᱚ ᱡᱮᱴᱟ ᱵᱷᱤᱰᱤᱭᱳ ᱨᱮ ᱡᱩᱫᱤ ᱢᱤᱫᱴᱮᱡ ᱡᱩᱫᱤ ᱵᱟᱹᱲᱛᱤ ᱠᱟᱛᱷᱟᱧ ᱨᱚᱲ ᱠᱟᱜ ᱠᱷᱟᱡ, ᱛᱚᱵᱮ ᱤᱧ ᱡᱮ ᱤᱱᱟᱹᱜ ᱫᱤᱱ ᱠᱷᱚᱱ ᱵᱷᱤᱰᱤᱭᱳ ᱫᱟ, ᱤᱧ ᱫᱚ ᱵᱟᱹᱧ ᱵᱟᱲᱟᱭᱟ ᱵᱷᱤᱰᱤᱭᱳ ᱨᱮ ᱢᱟᱱᱮ ᱫᱚ᱾ ᱱᱤᱭᱟᱹ ᱞᱟᱦᱟ ᱦᱚᱸ ᱟᱢ ᱣᱟᱨᱱᱤᱝ ᱠᱚ ᱮᱢ ᱠᱟᱜ ᱢᱮᱭᱟ, ᱵᱷᱤᱰᱤᱭᱳ ᱚᱠᱚᱭᱴᱟᱜ ᱮᱢᱟ ᱠᱚ ᱫᱤᱧᱟ? ᱮᱢ ᱠᱟᱜ ᱢᱮᱭᱟ᱾ ᱡᱩᱫᱤ ᱵᱷᱤᱰᱤᱭᱳ ᱨᱮ ᱡᱩᱫᱤ ᱢᱤᱫᱴᱮᱡ ᱯᱮ ᱡᱩᱫᱤ ᱤᱧᱟᱹᱜ ᱤᱭᱟᱹ ᱯᱮ ᱵᱟᱹᱲᱤᱡ ᱯᱮ ᱧᱟᱢ ᱛᱤᱧᱟ, ᱢᱟᱥᱮ ᱛᱚᱵᱮ ᱤᱭᱟᱹ ᱫᱚ ᱠᱮᱥ ᱯᱮ ᱥᱮ ᱪᱤᱠᱟᱹᱭ ᱯᱮ ᱤᱧᱟᱹᱜ ᱧᱩᱛᱩᱢ ᱛᱮ? ᱢᱤᱫᱴᱮᱡ ᱵᱷᱤᱰᱤᱭᱳ ᱨᱮ ᱡᱩᱫᱤ ᱵᱟᱹᱲᱤᱡ ᱯᱮ ᱧᱟᱢ ᱛᱤᱧᱟ, ᱛᱟᱨᱯᱚᱨ ᱤᱧᱤᱧ ᱢᱮᱱᱫᱟ᱾ ᱤᱧ ᱡᱩᱫᱤ ᱨᱚᱲ ᱵᱟᱹᱲᱛᱤ ᱟᱠᱟᱫ ᱠᱷᱟᱡ, ᱚᱸᱰᱮ ᱢᱤᱫᱴᱮᱡ ᱠᱟᱛᱷᱟ ᱪᱮᱫ ᱫᱳᱞᱵᱟᱲᱤ ᱵᱟᱨᱚ ᱜᱷᱟᱹᱨᱤᱭᱟᱹ ᱚᱱᱠᱟ ᱫᱳᱞᱵᱟᱲᱤ ᱢᱮᱱ ᱠᱟᱫᱟ, ᱦᱮᱸ, ᱵᱟᱨᱚ ᱜᱷᱟᱹᱨᱤᱭᱟᱹ ᱠᱚ ᱢᱮᱱ ᱠᱟᱫᱟ ᱚᱸᱰᱮ, ᱛᱚ ᱵᱟᱨᱚ ᱜᱷᱟᱹᱨᱤᱭᱟᱹ ᱟᱨ ᱫᱳᱞᱵᱟᱲᱤ ᱫᱚ ᱚᱠᱟ ᱨᱮᱱᱟᱜ? ᱤᱧ ᱢᱟᱛᱚ ᱵᱟᱹᱲᱛᱤ ᱵᱟᱹᱧ ᱢᱮᱱ ᱠᱟᱫᱟ ᱥᱮ᱾ ᱟᱢ ᱵᱟᱲᱟᱵᱟᱲᱤ ᱠᱤᱱᱛᱩ ᱵᱷᱤᱰᱤᱭᱳᱢ ᱛᱮᱭᱟᱨ ᱤᱫᱤᱭᱮᱫᱟ᱾ ᱵᱟᱲᱟᱵᱟᱲᱤ ᱟᱸᱡᱚᱢ ᱢᱮ, ᱦᱮᱸ, ᱢᱤᱫᱴᱮᱡ ᱜᱮ ᱵᱷᱤᱰᱤᱭᱳᱧ ᱵᱮᱱᱟᱣ ᱠᱟᱫᱟ, ᱚᱱᱟ ᱦᱚᱸ ᱪᱮᱫ, ᱚᱱᱮ ᱡᱮᱴᱟ ᱱᱤᱭᱩᱡᱽ ᱠᱚ ᱵᱮᱱᱟᱣ ᱠᱟᱫᱟ, ᱦᱮᱸ, ᱚᱱᱟ ᱱᱤᱭᱩᱡᱽ ᱨᱮ ᱤᱧ ᱫᱚ ᱵᱟᱹᱲᱛᱤ ᱪᱮᱫ ᱤᱧ ᱨᱚᱲ ᱠᱟᱫᱟ? ᱟᱫᱚ ᱱᱤᱭᱩᱡᱽ ᱠᱚ ᱛᱮᱭᱟᱨ ᱠᱮᱫᱟ ᱥᱮ ᱪᱤᱠᱟᱹ ᱦᱟᱯᱳᱭ, ᱠᱮᱫᱟ? ᱟᱢ ᱫᱚ ᱦᱚᱸ ᱚᱸᱰᱮ ᱠᱟᱹᱴᱤᱡ ᱜᱤᱫᱽᱨᱟᱹ ᱠᱚ ᱢᱮᱱ ᱠᱟᱫᱟ, ᱟᱸᱡᱚᱢ ᱢᱮ, ᱱᱚᱰᱮ ᱢᱤᱫ ᱠᱟᱹᱴᱤᱡ ᱜᱤᱫᱽᱨᱟᱹ ᱠᱚ ᱢᱮᱱ ᱠᱟᱫᱟ ᱡᱮ ᱱᱟᱵᱟᱞᱚᱠ ᱮᱠᱴᱟ ᱪᱷᱮᱞᱮ ᱟᱪᱷᱮ, ᱦᱮᱸ, ᱚᱸᱰᱮ ᱪᱮᱫ ᱤᱧ ᱢᱮᱱ ᱠᱟᱫᱟ ᱡᱮ ᱚᱱᱟ ᱨᱮᱦᱚᱸ ᱢᱤᱫᱴᱮᱡ ᱠᱟᱹᱴᱤᱡ ᱜᱤᱫᱽᱨᱟᱹ ᱡᱚᱲᱟ ᱢᱮᱱᱟᱭᱟ, ᱛᱚ ᱚᱱᱟ ᱨᱮᱫᱚ ᱤᱧ ᱫᱚ ᱪᱮᱫ ᱤᱧ ᱢᱮᱱ ᱠᱟᱫᱟ? ᱢᱚᱱᱮ ᱠᱚᱨ ᱚᱱᱟ ᱨᱮ ᱛᱚᱵᱮ ᱟᱢ ᱫᱚ ᱪᱤᱞᱤ ᱠᱟᱱᱟᱢ? ᱛᱟᱦᱞᱮ? ᱱᱚᱣᱟ ᱴᱚᱞᱟ ᱨᱮᱱ ᱠᱟᱱᱟ, ᱮᱴᱟᱜ ᱨᱮᱱ ᱫᱚ ᱵᱟᱝ ᱠᱟᱱᱟ᱾ ᱟᱢ ᱫᱚ ᱱᱚᱰᱮᱱᱤᱡ ᱠᱟᱱ ᱜᱮᱭᱟ ᱥᱮ ᱵᱟᱝ? ᱦᱮᱸ? ᱟᱢ ᱫᱚ ᱱᱚᱰᱮᱱᱤᱡ ᱠᱟᱱ ᱜᱤᱭᱟᱹᱧ, ᱦᱮᱸ᱾ ᱠᱟᱛᱷᱟ ᱟᱸᱡᱚᱢ ᱞᱮ᱾ ᱟᱢ ᱫᱚ ᱱᱚᱣᱟ ᱨᱮᱱᱟᱜ ᱤᱭᱟᱹ ᱫᱚ ᱪᱮᱫ ᱛᱟᱢ ᱫᱚ? ᱟᱢ ᱤᱧ ᱠᱷᱚᱱ ᱥᱤᱱᱤᱭᱟᱨ ᱜᱮᱭᱟ, ᱴᱷᱤᱠ ᱜᱮᱭᱟ? ᱤᱧ ᱪᱮᱛᱟᱱ ᱨᱮ ᱟᱞᱚᱢ ᱨᱚᱲᱟ᱾ ᱤᱧᱟᱹᱜ ᱨᱚᱲᱮᱢ ᱟᱸᱡᱚᱢ ᱢᱩᱪᱟᱹᱫᱟ, ᱛᱟᱨᱯᱚᱨᱮᱢ ᱨᱚᱲᱟ, ᱴᱷᱤᱠ ᱜᱮᱭᱟ? ᱟᱪᱪᱷᱟ, ᱴᱷᱤᱠ ᱜᱮᱭᱟ, ᱞᱟᱹᱭ ᱢᱮ᱾ ᱡᱮᱴᱟ ᱨᱚᱲ ᱠᱟᱛᱮ ᱤᱧ ᱨᱚᱲᱟ᱾ ᱦᱮᱸ, ᱱᱚᱛᱮ ᱥᱩᱨ ᱧᱚᱜ ᱠᱟᱛᱮ ᱨᱚᱲ ᱢᱮ ᱥᱮ᱾ ᱱᱚᱰᱮ ᱜᱮ ᱨᱚᱲᱟ᱾ ᱢᱳᱵᱟᱭᱤᱞ ᱟᱜᱮ, ᱢᱳᱵᱟᱭᱤᱞ ᱯᱟᱥᱮ ᱨᱮᱠᱚᱨᱰ ᱦᱩᱭᱩᱜ ᱠᱟᱱ ᱠᱷᱟᱡ᱾ ᱨᱮᱠᱚᱨᱰ ᱜᱮ ᱦᱩᱭᱩᱜ ᱠᱟᱱᱟ, ᱪᱮᱫ ᱦᱩᱭᱩᱜ ᱠᱟᱱᱟ, ᱤᱭᱟᱹ ᱢᱮ᱾ ᱵᱟᱵᱟ, ᱟᱜᱮ ᱢᱳᱵᱟᱭᱤᱞ ᱜᱮ᱾ ᱦᱮᱸ, ᱟᱜᱮ ᱞᱟᱹᱭ ᱢᱮ, ᱞᱟᱹᱭ ᱢᱮ, ᱞᱟᱹᱭ ᱢᱮ᱾ ᱢᱳᱵᱟᱭᱤᱞ ᱜᱮ, ᱨᱮᱠᱚᱨᱰ ᱦᱮᱸ, ᱞᱟᱹᱭ ᱢᱮ᱾ ᱵᱟᱹᱧ ᱨᱮᱠᱚᱨᱰ᱾ ᱛᱟᱦᱞᱮ ᱟᱞᱚᱢ ᱨᱚᱲᱟ᱾ ᱪᱮᱫᱟᱜ ᱵᱟᱹᱧ ᱨᱚᱲᱟ? ᱛᱟᱦᱞᱮ ᱟᱞᱚᱢ ᱨᱚᱲᱟ᱾ ᱟᱨ ᱠᱟᱛᱷᱟ ᱦᱩᱭᱩᱜ ᱠᱟᱱᱟ, ᱱᱤᱭᱟᱹ ᱴᱚᱞᱟ ᱤᱧ ᱟᱸᱡᱚᱢ ᱢᱮ, ᱤᱧ ᱟᱸᱡᱚᱢ ᱢᱮ᱾ ᱤᱧᱟᱹᱜ ᱢᱟᱹᱡᱷᱤ ᱨᱮᱱ ᱢᱤᱫᱴᱤᱡ ᱜᱤᱫᱽᱨᱟᱹ ᱢᱮᱱᱟᱭᱟ, ᱴᱷᱤᱠ ᱜᱮᱭᱟ? ᱦᱮᱸ᱾ ᱢᱟᱹᱡᱷᱤ ᱢᱤᱫᱴᱤᱡ ᱯᱟᱣᱟᱨ ᱢᱮᱱᱟᱜ ᱛᱤᱧᱟ ᱠᱤᱱᱛᱩ᱾ ᱦᱮᱸ᱾ ᱴᱷᱤᱠ ᱜᱮᱭᱟ ᱛᱚ? ᱦᱮᱸ᱾ ᱤᱧ ᱟᱭᱢᱟ ᱠᱤᱪᱷᱩ ᱪᱮᱫ ᱠᱚ ᱪᱤᱠᱟᱹ ᱫᱟᱲᱮᱭᱟᱜ ᱟᱹᱧ᱾ ᱦᱮᱸ᱾ ᱢᱟᱹᱡᱷᱤ ᱨᱮᱱ ᱢᱤᱫᱴᱤᱡ ᱦᱮᱸ, ᱢᱟ ᱪᱤᱠᱟᱹ, ᱤᱧᱟᱹᱜ ᱧᱩᱛᱩᱢ ᱫᱚ ᱪᱤᱠᱟᱹᱭ ᱢᱮ? ᱵᱟᱵᱟ, ᱟᱢᱟᱜ ᱧᱩᱛᱩᱢ ᱫᱚ ᱵᱟᱹᱧ ᱧᱩᱢ ᱫᱟ ᱤᱧ ᱫᱚ᱾ ᱦᱮᱸ, ᱧᱩᱢ ᱤᱧ ᱫᱟ᱾ ᱵᱟᱹᱥᱩ ᱤᱫᱤ ᱫᱟᱢ, ᱤᱧᱟᱹᱜ ᱨᱚᱲ ᱢᱩᱪᱟᱹᱫ ᱦᱚᱪᱚᱧ ᱢᱮᱥᱮ᱾ ᱟᱢ ᱛᱤᱱᱟᱹᱜ ᱜᱟᱱ ᱫᱚᱢ ᱦᱟᱛᱟᱣᱟ ᱭᱟ? ᱟᱢ ᱴᱷᱮᱱ ᱱᱮᱦᱚᱨᱚᱜ ᱠᱟᱹᱱᱟᱹᱧ, ᱴᱷᱤᱠ ᱜᱮᱭᱟ? ᱟᱢ ᱴᱷᱮᱱ ᱦᱟᱛ ᱡᱳᱲᱚᱜ ᱠᱟᱹᱱᱟᱹᱧ, ᱟᱢᱟᱜ ᱡᱟᱸᱜᱟᱧ ᱥᱟᱵ ᱫᱟ, ᱴᱷᱤᱠ ᱜᱮᱭᱟ? ᱟᱢᱟᱜ ᱡᱟᱸᱜᱟᱧ ᱥᱟᱵ ᱫᱟ, ᱤᱧ ᱴᱚᱞᱟ ᱨᱮ ᱟᱞᱮ ᱫᱚᱞᱵᱟᱲᱤ ᱨᱮ ᱢᱟᱹᱡᱷᱤ ᱦᱟᱲᱟᱢ ᱠᱟᱹᱱᱟᱹᱧ ᱤᱧ, ᱴᱷᱤᱠ ᱜᱮᱭᱟ? ᱫᱚᱞᱵᱟᱲᱤ ᱨᱮ ᱢᱟᱹᱡᱷᱤ ᱦᱟᱲᱟᱢ ᱠᱟᱹᱱᱟᱹᱧ ᱤᱧ, ᱟᱢᱟᱜ ᱡᱟᱸᱜᱟ ᱨᱤᱧ ᱥᱟᱵ ᱫᱟ, ᱴᱷᱤᱠ ᱜᱮᱭᱟ ᱛᱚ? ᱟᱢᱟᱜ ᱡᱟᱸᱜᱟ ᱥᱟᱵ ᱠᱟᱛᱮᱧ ᱢᱮᱱᱫᱟ, ᱴᱷᱤᱠ ᱜᱮᱭᱟ? ᱮᱵᱟᱨ ᱤᱧᱟᱹᱜ ᱴᱚᱞᱟ ᱨᱮ ᱢᱤᱫᱴᱤᱡ ᱜᱤᱫᱽᱨᱟᱹ ᱢᱮᱱᱟᱭᱟ, ᱟᱥᱟᱢᱤ ᱠᱟᱱᱟ, ᱴᱷᱤᱠ ᱜᱮᱭᱟ? ᱱᱤᱭᱟᱹ ᱵᱷᱤᱰᱤᱭᱳ ᱵᱮᱱᱟᱣ ᱩᱫᱽᱫᱮᱥᱥᱚ ᱟᱢᱟᱜ ᱪᱮᱫ? ᱟᱸᱡᱚᱢ ᱢᱮ, ᱱᱚᱣᱟ ᱵᱷᱤᱰᱤᱭᱳ ᱵᱮᱱᱟᱣ ᱩᱫᱽᱫᱮᱥᱥᱚ ᱢᱟᱱᱮ ᱪᱮᱫ? ᱤᱧᱟᱹᱜ ᱩᱫᱽᱫᱮᱥᱥᱚ ᱪᱮᱫ? ᱤᱧ ᱢᱟᱱᱮ ᱜᱚᱴᱟ ᱟᱛᱳ ᱨᱮ ᱵᱷᱤᱰᱤᱭᱳᱧ ᱵᱮᱱᱟᱣ ᱮᱫᱟ, ᱟᱵᱚ ᱟᱛᱳ ᱨᱮ ᱜᱷᱚᱴᱚᱱᱟ ᱪᱮᱫ ᱦᱩᱭ ᱠᱟᱱᱟ ᱚᱱᱟᱜᱤᱧ ᱟᱲᱟᱜ ᱠᱟᱫᱟ ᱤᱧ ᱫᱚ᱾ ᱦᱮᱸ, ᱦᱮᱸ, ᱚᱱᱟ ᱛᱚ ᱤᱧ ᱫᱚ ᱵᱟᱹᱲᱛᱤ ᱫᱚ ᱵᱟᱹᱧ ᱨᱚᱲ ᱠᱟᱫᱟ᱾ ᱦᱮᱸ, ᱚᱱᱟ ᱛᱚ ᱵᱟᱹᱲᱛᱤ ᱫᱚ ᱤᱧ ᱫᱚ ᱵᱟᱹᱧ ᱨᱚᱲ ᱠᱟᱫᱟ, ᱦᱮᱸ ᱥᱮ ᱵᱟᱝ? ᱡᱩᱫᱤ ᱤᱧ ᱵᱟᱹᱲᱛᱤᱧ ᱨᱚᱲ ᱠᱮᱭᱟ ᱡᱮ ᱱᱩᱭ ᱠᱚᱲᱟ, ᱡᱮ ᱱᱩᱭ ᱠᱚᱲᱟ ᱠᱚ ᱥᱟᱵ ᱠᱟᱫᱮᱭᱟ, ᱦᱟᱹᱱᱤ ᱠᱚᱲᱟ ᱠᱚ ᱥᱟᱵ ᱠᱟᱫᱮᱭᱟ, ᱦᱟᱹᱱᱤ ᱠᱚᱲᱟ ᱠᱚ ᱥᱟᱵ ᱠᱟᱫᱮᱭᱟ, ᱱᱤᱭᱟᱹ ᱫᱚ ᱦᱩᱭᱱᱟ ᱵᱟᱹᱲᱛᱤ᱾ ᱟᱨ ᱚᱸᱰᱮ ᱡᱩᱫᱤ ᱪᱷᱚᱵᱤᱧ ᱫᱮᱠᱷᱟᱣ ᱞᱮᱠᱷᱟᱱ ᱚᱱᱟ ᱫᱚ ᱦᱩᱭ ᱠᱟᱱᱟ ᱵᱟᱹᱲᱛᱤ᱾ ᱟᱨ ᱱᱤᱭᱟᱹ ᱠᱚ ᱱᱤᱭᱩᱡᱽ ᱡᱮᱴᱟ ᱠᱚ ᱟᱲᱟᱜ ᱠᱟᱫᱟ, ᱱᱤᱭᱩᱡᱽ ᱜᱤᱧ ᱟᱲᱟᱜ ᱠᱟᱫᱟ ᱤᱧ ᱫᱚ᱾ ᱱᱤᱭᱩᱡᱽ ᱡᱮᱴᱟᱢ ᱟᱲᱟᱜ ᱠᱟᱫᱟ, ᱱᱤᱭᱩᱡᱽ ᱟᱲᱟᱜ ᱨᱮᱭᱟᱜ ᱦᱚᱸ ᱩᱫᱽᱫᱮᱥᱥᱚᱢ ᱵᱟᱲᱟᱭᱟ ᱠᱤ? ᱦᱮᱸ, ᱪᱮᱫᱟᱜ ᱵᱟᱹᱧ ᱵᱟᱲᱟᱭᱟ? ᱤᱱᱟᱹᱜ ᱫᱚ ᱤᱧ ᱵᱷᱤᱰᱤᱭᱳ ᱵᱟᱹᱧ ᱵᱮᱱᱟᱣᱟ᱾ ᱮᱵᱟᱨ ᱟᱸᱡᱚᱢ ᱢᱮ, ᱱᱚᱣᱟ ᱫᱚ ᱴᱚᱞᱟ, ᱟᱢᱟᱜ ᱦᱚᱸ ᱴᱚᱞᱟ ᱠᱟᱱᱟ, ᱤᱧᱟᱹᱜ ᱦᱚᱸ ᱴᱚᱞᱟ ᱠᱟᱱᱟ, ᱴᱷᱤᱠ ᱜᱮᱭᱟ? ᱴᱚᱞᱟ ᱦᱤᱥᱟᱹᱵ ᱛᱮᱜᱤᱧ ᱵᱮᱱᱟᱣ ᱠᱟᱫᱟ᱾ ᱟᱢᱟᱜ ᱴᱚᱞᱟ ᱨᱮᱦᱚᱸ ᱢᱮᱱᱟᱭᱟ, ᱤᱧᱟᱹᱜ ᱴᱚᱞᱟ ᱨᱮᱦᱚᱸ ᱢᱮᱱᱟᱭᱟ, ᱱᱚᱣᱟ ᱴᱚᱞᱟ ᱨᱮᱦᱚᱸ ᱢᱮᱱᱟᱭᱟ᱾ ᱟᱢ ᱱᱚᱣᱟ ᱫᱚ ᱵᱟᱢ ᱵᱷᱟᱭᱨᱟᱞ ᱫᱟᱲᱮᱭᱟᱜᱼᱟ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞ ᱢᱟᱨᱟᱣ ᱧᱚᱜᱚᱜᱼᱟ᱾ ᱚᱱᱮ ᱡᱮ ᱵᱮᱭᱢᱟᱱ ᱠᱚᱲᱟ ᱤᱭᱩᱴᱩᱵᱽ ᱪᱮᱱᱮᱞ ᱪᱟᱞᱟᱣᱤᱭᱟᱹ ᱜᱚᱢᱠᱮ ᱛᱮᱠᱚ ᱟᱹᱛᱩ ᱨᱮᱱᱟᱜ ᱢᱤᱫ ᱦᱟᱦᱟᱲᱟ ᱜᱷᱚᱴᱚᱱ ᱠᱷᱚᱵᱚᱨ ᱥᱳᱥᱟᱞ ᱢᱤᱰᱤᱭᱟ ᱨᱮ ᱡᱟᱦᱟᱸ ᱫᱚ ᱜᱩᱨᱞᱟᱹ ᱟᱹᱪᱩᱨᱚᱜ ᱠᱟᱱᱟ, ᱟᱸᱡᱚᱢ ᱠᱟᱛᱮ ᱵᱮᱥ ᱵᱟᱝ ᱵᱩᱡᱷᱟᱹᱜ ᱠᱟᱱᱟ᱾ ᱚᱱᱟ ᱢᱮᱱᱛᱮ ᱵᱮᱥ ᱵᱟᱹᱧ ᱵᱩᱡᱷᱟᱹᱣ ᱞᱮᱫ ᱛᱮ ᱵᱟᱨ ᱠᱟᱛᱷᱟ ᱱᱚᱣᱟ ᱵᱷᱤᱰᱤᱭᱳ ᱦᱚᱛᱮ ᱛᱮᱧ ᱥᱚᱫᱚᱨ ᱥᱟᱢᱟᱝ ᱮᱫ ᱛᱟᱵᱚᱱᱟ᱾ ᱛᱚᱵᱮ ᱫᱮ, ᱡᱟᱦᱟᱸᱭ ᱠᱚ ᱡᱩᱫᱤ ᱱᱚᱣᱟ ᱵᱷᱤᱰᱤᱭᱳ ᱯᱮ ᱧᱮᱞ ᱛᱟᱵᱚᱱᱟ, ᱤᱧᱟᱹᱜ ᱟᱣᱟᱡᱽ ᱟᱲᱟᱝ ᱯᱮ ᱟᱸᱡᱚᱢ ᱛᱟᱵᱚᱱᱟ, ᱟᱯᱮ ᱦᱚᱸ ᱟᱯᱟᱱ ᱟᱹᱯᱤᱱᱟᱜ ᱨᱟᱭ ᱠᱚᱢᱮᱱᱴ ᱛᱟᱞᱟᱛᱮ ᱫᱮ ᱥᱚᱫᱚᱨ ᱥᱟᱢᱟᱝ ᱛᱟᱵᱚᱱ ᱯᱮ᱾ ᱛᱚᱵᱮ ᱚᱱᱮ ᱡᱮ ᱵᱮᱢᱟᱱ ᱠᱚᱲᱟ ᱛᱮᱠᱚ ᱟᱹᱛᱩ, ᱡᱟᱦᱟᱸ ᱫᱚ ᱵᱟᱨᱚᱜᱷᱚᱨᱤᱭᱟᱹ, ᱵᱮᱝᱜᱚᱞ ᱫᱤᱥᱚᱢ ᱨᱮᱱᱟᱜ, ᱛᱚᱵᱮ ᱱᱚᱣᱟ ᱟᱹᱛᱩ ᱨᱮ ᱡᱟᱦᱟᱸ ᱱᱚᱝᱠᱟᱱ ᱜᱷᱚᱴᱚᱱ ᱦᱩᱭ ᱟᱠᱟᱱ ᱫᱚ, ᱢᱤᱫᱴᱟᱝ ᱠᱩᱲᱤ ᱜᱤᱫᱽᱨᱟᱹ ᱥᱟᱞᱟᱜ ᱛᱩᱨᱩᱭ ᱜᱚᱴᱮᱡ ᱠᱚᱲᱟ ᱜᱤᱫᱽᱨᱟᱹ ᱱᱟᱦᱟᱪᱟᱨ ᱠᱚ ᱠᱟᱹᱢᱤ ᱟᱠᱟᱫᱼᱟ᱾ ᱵᱟᱝᱢᱟ ᱚᱱᱟ ᱟᱹᱛᱩ ᱨᱮ ᱢᱤᱫᱴᱟᱝ ᱞᱚᱠᱠᱷᱤ ᱪᱮ ᱞᱚᱠᱷᱢᱤ ᱯᱩᱡᱟ ᱩᱯᱚᱞᱚᱠᱠᱷᱮ ᱪᱮ ᱚᱠᱛᱚ ᱨᱮ ᱡᱟᱦᱟᱸ ᱫᱚ ᱯᱟᱛᱟ ᱯᱨᱳᱜᱨᱟᱢ ᱱᱚᱝᱠᱟ ᱦᱩᱭᱩᱜᱼᱟ ᱢᱮᱱᱛᱮ ᱠᱚ ᱵᱟᱲᱟᱭ ᱦᱚᱪᱚᱭᱮᱫ ᱵᱚᱱᱟ᱾ ᱛᱚᱵᱮ ᱚᱱᱟ ᱦᱤᱞᱳᱜ ᱧᱤᱫᱟᱹ ᱚᱠᱛᱚ ᱨᱮ ᱛᱟᱠ ᱧᱟᱢ ᱵᱟᱲᱟ ᱠᱟᱛᱮ ᱟᱵᱚᱨᱮᱱ ᱦᱚᱲ ᱦᱚᱯᱚᱱ ᱜᱮ ᱨᱟᱠᱠᱷᱚᱥ ᱵᱮᱱᱟᱣ ᱠᱟᱛᱮ ᱢᱤᱫᱴᱟᱝ ᱠᱩᱲᱤ ᱜᱤᱫᱽᱨᱟᱹ ᱥᱟᱞᱟᱜ ᱛᱮ ᱛᱩᱨᱩᱭ ᱜᱚᱴᱮᱡ ᱠᱚᱲᱟ ᱜᱤᱫᱽᱨᱟᱹ ᱱᱟᱦᱟᱪᱟᱨ ᱠᱚ ᱠᱟᱹᱢᱤ ᱟᱠᱟᱫᱼᱟ᱾ ᱛᱚᱵᱮ ᱚᱱᱟ ᱥᱟᱶ ᱥᱟᱶᱛᱮ ᱡᱟᱦᱟᱸ ᱵᱮᱢᱟᱱ ᱠᱚᱲᱟ ᱱᱤᱛᱚᱜ ᱟᱡ ᱟᱡ ᱛᱮᱜᱮ ᱯᱨᱚᱢᱟᱬᱚᱜ ᱠᱟᱱᱟᱭ, ᱡᱟᱦᱟᱸ ᱪᱮᱱᱮᱞ ᱢᱮᱛᱟᱭ ᱢᱮᱱᱟᱜ ᱟᱠᱟᱫ ᱵᱮᱢᱟᱱ ᱠᱚᱲᱟ, ᱛᱚᱵᱮ ᱟᱡ ᱦᱚᱸ ᱟᱹᱰᱤ ᱛᱮᱫ ᱮ ᱵᱮᱢᱟᱱᱟ ᱢᱮᱱᱛᱮ ᱚᱱᱟ ᱟᱹᱛᱩ ᱦᱚᱲ ᱠᱚ ᱯᱨᱚᱢᱟᱬᱮ ᱠᱟᱱᱟ᱾ ᱚᱱᱟ ᱟᱹᱛᱩ ᱦᱚᱲ ᱥᱩᱢᱩᱝ ᱫᱚ ᱵᱟᱝᱟ, ᱚᱱᱟ ᱟᱹᱛᱩ ᱨᱮᱱ ᱠᱚᱲᱟ ᱠᱩᱲᱤ ᱟᱨ ᱵᱟᱝ ᱚᱱᱟ ᱟᱹᱛᱩ ᱨᱮᱱ ᱢᱟᱹᱡᱷᱤ ᱵᱟᱵᱟ ᱦᱚᱸ ᱱᱚᱣᱟᱭ ᱯᱨᱚᱢᱟᱬᱮ ᱠᱟᱱᱟ, ᱡᱟᱦᱟᱸᱭ ᱵᱮᱢᱟᱱ ᱠᱚᱲᱟ ᱤᱭᱩᱴᱩᱵᱽ ᱪᱮᱱᱮᱞ ᱪᱟᱞᱟᱣᱤᱭᱟᱹ ᱵᱟᱹᱵᱩ ᱠᱚᱲᱟ ᱫᱚ ᱟᱹᱰᱤ ᱛᱮᱫ ᱮ ᱵᱮᱢᱟᱱᱟ ᱢᱮᱱᱛᱮ᱾ ᱛᱚᱵᱮ ᱫᱮ, ᱥᱟᱱᱟᱢ ᱠᱚᱵᱚ ᱩᱨᱩᱢᱮᱭᱟ, ᱥᱟᱱᱟᱢ ᱠᱚᱵᱚ ᱪᱤᱱᱦᱟᱹᱣᱮᱭᱟ, ᱵᱮᱢᱟᱱ ᱠᱚᱲᱟ ᱪᱮᱱᱮᱞ ᱛᱟᱭ ᱫᱚ᱾ ᱛᱚᱵᱮ ᱩᱱᱤ ᱡᱟᱦᱟᱸᱭ ᱚᱱᱟᱨ ᱠᱟᱱᱟᱭ, ᱡᱟᱦᱟᱸᱭ ᱪᱟᱞᱟᱣᱤᱭᱟᱹ ᱠᱟᱱᱟᱭ, ᱩᱱᱤ ᱦᱚᱸ ᱟᱹᱰᱤ ᱛᱮᱫ ᱮ ᱵᱮᱢᱟᱱᱟ᱾ ᱛᱮᱦᱮᱧᱟᱜ ᱱᱚᱣᱟ ᱵᱷᱤᱰᱤᱭᱳ ᱨᱮᱵᱚ ᱯᱨᱚᱢᱟᱬᱮ ᱠᱟᱱᱟ, ᱪᱮ ᱟᱠᱚ ᱟᱹᱛᱩ ᱦᱚᱲ ᱜᱮᱠᱚ ᱯᱨᱚᱢᱟᱬᱮ ᱠᱟᱱᱟ᱾ ᱟᱠᱚ ᱟᱹᱛᱩ ᱨᱤᱱᱤᱡ ᱢᱟᱹᱡᱷᱤ ᱵᱟᱵᱟ ᱱᱚᱣᱟᱭ ᱯᱨᱚᱢᱟᱬᱮ ᱠᱟᱱᱟ ᱡᱮ ᱵᱮᱢᱟᱱ ᱠᱚᱲᱟ ᱫᱚ ᱩᱱᱠᱩ ᱡᱟᱦᱟᱸ ᱛᱤᱱᱟᱹᱜ ᱢᱤᱫᱴᱟᱝ ᱠᱩᱲᱤ ᱜᱤᱫᱽᱨᱟᱹ ᱥᱟᱞᱟᱜ ᱛᱩᱨᱩᱭ ᱜᱚᱴᱮᱡ ᱠᱚᱲᱟ ᱜᱤᱫᱽᱨᱟᱹ ᱠᱚ ᱠᱟᱹᱢᱤ ᱟᱠᱟᱫ ᱫᱚ ᱵᱮᱵᱟᱹᱲᱤᱡ, ᱩᱱᱠᱩ ᱠᱚᱨᱮ ᱠᱷᱚᱱ ᱩᱱᱤ ᱵᱮᱢᱟᱱ ᱠᱚᱲᱟ ᱫᱚ ᱰᱷᱮᱨ ᱛᱮᱫ ᱜᱮ ᱵᱮᱢᱟᱱᱟᱭ ᱢᱮᱱᱛᱮ ᱟᱠᱚ ᱟᱹᱛᱩ ᱦᱚᱲᱟᱱ ᱛᱮᱠᱚ ᱯᱨᱚᱢᱟᱬᱮ ᱠᱟᱱᱟ᱾ ᱛᱚᱵᱮ ᱚᱱᱟ ᱟᱹᱛᱩ ᱨᱤᱱ ᱡᱟᱦᱟᱸ ᱫᱚ ᱵᱟᱨᱚᱜᱷᱚᱨᱤᱭᱟᱹ ᱟᱹᱛᱩ ᱠᱚᱲᱟ ᱠᱩᱲᱤ ᱠᱚ ᱟᱨ ᱵᱟᱝ ᱢᱟᱹᱡᱷᱤ ᱵᱟᱵᱟ ᱦᱚᱛᱮᱛᱮ ᱵᱮᱢᱟᱱ ᱠᱚᱲᱟ ᱵᱮᱢᱟᱱ ᱨᱮᱠᱚ ᱯᱨᱚᱢᱟᱬᱮ ᱨᱮᱦᱚᱸ, ᱛᱚᱵᱮ ᱟᱥᱚᱞᱴᱟᱜ ᱵᱮᱢᱟᱱ ᱦᱚᱲ ᱫᱚ ᱩᱱᱤ ᱫᱚᱭ ᱵᱟᱝ ᱠᱟᱱᱟ᱾ ᱵᱮᱢᱟᱱ ᱠᱚᱫᱚ ᱩᱱᱠᱩ ᱠᱟᱱᱟ ᱠᱚ ᱡᱟᱦᱟᱸ ᱡᱮ ᱡᱷᱟᱹᱝᱜᱟᱹᱭ ᱯᱩᱴᱟᱹᱭ ᱢᱮᱥᱟ ᱵᱟᱲᱟ ᱠᱟᱛᱮ ᱠᱚᱲᱟ ᱠᱩᱲᱤ ᱟᱱᱛᱮ ᱢᱟᱹᱡᱷᱤ ᱵᱟᱵᱟ ᱦᱟᱱᱛᱮ ᱩᱱᱤ ᱵᱟᱹᱵᱩ ᱠᱚᱲᱟ ᱠᱚ ᱫᱷᱚᱢᱠᱟ ᱫᱷᱚᱢᱠᱤᱭᱮ ᱠᱟᱱ, ᱡᱟᱦᱟᱸ ᱫᱚ ᱵᱮᱢᱟᱱ ᱠᱚᱲᱟ ᱤᱭᱩᱴᱩᱵᱽ ᱪᱮᱱᱮᱞ ᱪᱟᱞᱟᱣᱤᱭᱟᱹ ᱵᱟᱹᱵᱩ ᱠᱚᱲᱟ, ᱛᱚᱵᱮ ᱩᱱᱠᱩ ᱠᱟᱱᱟ ᱠᱚ ᱟᱥᱚᱞ ᱵᱮᱢᱟᱱ ᱫᱚ᱾ ᱛᱚᱵᱮ ᱪᱮᱱᱮᱞ ᱪᱟᱞᱟᱣᱤᱭᱟᱹ ᱵᱟᱹᱵᱩ ᱠᱚᱲᱟ ᱫᱚ ᱵᱮᱢᱟᱱ ᱠᱚᱲᱟ ᱫᱚᱭ ᱵᱟᱝ ᱠᱟᱱᱟ᱾ ᱟᱥᱚᱞ ᱵᱮᱢᱟᱱ ᱫᱚ ᱢᱟᱹᱡᱷᱤ ᱵᱟᱵᱟ ᱥᱟᱶᱛᱮ ᱡᱟᱦᱟᱸ ᱛᱤᱱᱟᱹᱜ ᱜᱮ ᱟᱣᱟᱡᱽ ᱟᱲᱟᱝ ᱟᱸᱫᱳᱲᱚᱜ ᱠᱟᱱᱟ ᱟᱵᱚᱣᱟᱜ ᱞᱩᱛᱩᱨ ᱨᱮ, ᱩᱱᱠᱩ ᱠᱟᱱᱟ ᱠᱚ ᱟᱥᱚᱞ ᱵᱮᱢᱟᱱ ᱫᱚ᱾ ᱛᱚᱵᱮ ᱚᱱᱮ ᱡᱮ ᱯᱨᱚᱢᱟᱬ ᱢᱟᱠᱚ ᱯᱨᱚᱢᱟᱬᱮ ᱠᱟᱱ ᱜᱮᱭᱟ, ᱤᱧ ᱦᱚᱧ ᱩᱭᱦᱟᱹᱨᱮ ᱠᱟᱱ ᱜᱮᱭᱟ, ᱟᱠᱚ ᱟᱹᱛᱩ ᱦᱚᱲ ᱦᱚᱸᱠᱚ ᱢᱚᱱᱮ ᱠᱟᱱ ᱜᱮᱭᱟ, ᱟᱨ ᱚᱱᱟ ᱨᱮᱠᱚ ᱥᱟᱵ ᱥᱟᱹᱨᱤ ᱠᱟᱱ ᱜᱮᱭᱟ ᱡᱮ ᱥᱟᱹᱨᱤᱜᱮ ᱚᱱᱟ ᱟᱹᱛᱩ ᱨᱮᱱᱟᱜ ᱡᱟᱦᱟᱸ ᱵᱷᱤᱰᱤᱭᱳ ᱠᱚ ᱢᱮᱱᱟᱜ ᱟᱠᱟᱫ ᱫᱚ ᱥᱟᱵ ᱚᱰᱚᱠ ᱠᱟᱛᱮ, ᱥᱟᱵ ᱥᱟᱢᱴᱟᱣ ᱠᱟᱛᱮ, ᱢᱤᱢᱤᱫᱴᱤᱡ ᱚᱱᱛᱚᱨ ᱠᱷᱚᱱ ᱩᱞᱟᱹ ᱚᱰᱚᱠ ᱠᱟᱛᱮ ᱫᱤᱥᱚᱢ ᱦᱚᱲᱮ ᱵᱟᱰᱟᱭ ᱦᱚᱪᱚ ᱟᱠᱟᱫ ᱠᱚᱣᱟ ᱡᱮ ᱱᱚᱣᱟ ᱟᱹᱛᱩ ᱨᱮ ᱱᱚᱝᱠᱟ ᱜᱷᱚᱴᱚᱱ ᱦᱩᱭ ᱟᱠᱟᱱᱟ, ᱢᱤᱫᱴᱟᱝ ᱠᱩᱲᱤ ᱜᱤᱫᱽᱨᱟᱹ ᱥᱟᱞᱟᱜ ᱛᱩᱨᱩᱭ ᱜᱚᱴᱮᱡ ᱠᱚᱲᱟ ᱜᱤᱫᱽᱨᱟᱹ ᱱᱟᱦᱟᱪᱟᱨ ᱠᱚ ᱠᱟᱹᱢᱤ ᱟᱠᱟᱫ᱾ ᱛᱚᱵᱮ ᱛᱮᱦᱮᱧ ᱵᱟᱨ ᱠᱟᱛᱷᱟ ᱨᱚᱲ ᱥᱟᱱᱟᱧᱟ ᱚᱱᱟ ᱟᱹᱛᱩ ᱨᱤᱱ ᱦᱚᱲ ᱠᱚ ᱞᱟᱹᱜᱤᱫ, ᱵᱟᱨ ᱠᱟᱛᱷᱟ ᱢᱮᱢᱮᱱ ᱥᱟᱱᱟᱧᱟ ᱚᱱᱟ ᱟᱹᱛᱩ ᱨᱤᱱᱤᱡ ᱢᱟᱹᱡᱷᱤ ᱵᱟᱵᱟ ᱞᱟᱹᱜᱤᱫ᱾ ᱛᱚᱵᱮ ᱟᱛᱮᱱ ᱛᱟᱵᱚᱱ ᱯᱮ, ᱚᱱᱟ ᱟᱹᱛᱩ ᱨᱤᱱ ᱜᱚᱢᱠᱮ ᱠᱚᱯᱮ ᱟᱸᱡᱚᱢᱮᱫ ᱠᱷᱟᱱ, ᱚᱱᱟ ᱟᱹᱛᱩ ᱨᱤᱱᱤᱡ ᱢᱟᱹᱡᱷᱤ ᱵᱟᱵᱟ ᱟᱹᱵᱤᱱ ᱵᱤᱱ ᱟᱸᱡᱚᱢᱮᱫ ᱠᱷᱟᱱ, ᱚᱱᱟ ᱟᱹᱛᱩ ᱨᱤᱱ ᱠᱚᱲᱟ ᱠᱩᱲᱤ ᱠᱚᱯᱮ ᱟᱸᱡᱚᱢᱮᱫ ᱠᱷᱟᱱ, ᱡᱟᱦᱟᱸᱭ ᱡᱟᱦᱟᱸᱭ ᱠᱚ ᱵᱮᱢᱟᱱ ᱠᱚᱲᱟ ᱤᱭᱩᱴᱩᱵᱽ ᱪᱮᱱᱮᱞ ᱪᱟᱞᱟᱣᱤᱭᱟᱹ ᱵᱟᱹᱵᱩ ᱠᱚᱲᱟ ᱯᱮ ᱫᱷᱚᱢᱠᱟᱣᱮ ᱠᱟᱱᱟ ᱪᱮ ᱟᱹᱰᱤ ᱞᱮᱠᱟᱱ ᱠᱟᱛᱷᱟ ᱯᱮ ᱢᱮᱛᱟᱭ ᱠᱟᱱᱟ, ᱛᱚᱵᱮ ᱟᱯᱮ ᱫᱚ ᱱᱟᱦᱟᱜ ᱯᱟᱞᱮᱱ ᱵᱟᱯᱮ ᱧᱮᱞ ᱟᱠᱟᱫᱼᱟ ᱢᱟᱨᱟᱝ ᱢᱟᱨᱟᱝ ᱞᱟᱹᱴᱩ ᱵᱟᱝᱞᱟ ᱪᱮᱱᱮᱞ ᱠᱚᱨᱮᱱᱟᱜ ᱵᱷᱤᱰᱤᱭᱳ ᱠᱚᱫᱚ, ᱡᱟᱦᱟᱸ ᱫᱚ ᱢᱤᱫᱴᱟᱝ ᱢᱮᱱᱟᱜᱼᱟ ᱱᱤᱭᱩᱡᱽ ᱴᱩᱰᱮ᱾ ᱱᱤᱭᱩᱡᱽ ᱴᱩᱰᱮ ᱨᱮ ᱢᱤᱫᱴᱟᱝ ᱵᱷᱤᱰᱤᱭᱳ ᱵᱷᱟᱭᱨᱟᱞ ᱟᱠᱟᱱᱟ, ᱡᱟᱦᱟᱸ ᱫᱚ ᱯᱷᱮᱥᱵᱩᱠ ᱯᱮᱡᱽ ᱨᱮ ᱯᱩᱨᱟᱹ ᱥᱯᱚᱥᱴ ᱴᱷᱟᱹᱣᱠᱟᱹ ᱚᱱᱟ ᱟᱹᱛᱩ ᱨᱮᱱᱟᱜ ᱮᱰᱨᱮᱥ ᱠᱚ ᱯᱩᱨᱟᱹ ᱢᱮᱱᱥᱚᱱ ᱢᱮᱱᱟᱜ ᱟᱠᱟᱫ᱾ ᱚᱱᱟ ᱥᱟᱶᱛᱮ ᱟᱨ ᱢᱤᱫᱴᱟᱝ ᱯᱷᱮᱥᱵᱩᱠ ᱯᱮᱡᱽ ᱢᱮᱱᱟᱜᱼᱟ ᱫᱤᱱᱟᱡᱽᱯᱩᱨ ᱰᱤᱡᱤᱴᱟᱞ, ᱱᱚᱣᱟ ᱨᱮᱦᱚᱸ ᱯᱩᱨᱟᱹ ᱥᱯᱚᱥᱴ ᱯᱷᱮᱥᱵᱩᱠ ᱯᱮᱡᱽ ᱨᱮ ᱚᱱᱟ ᱟᱹᱛᱩ ᱨᱮᱱᱟᱜ ᱯᱩᱨᱟᱹ ᱰᱤᱴᱮᱞᱥ ᱞᱟᱹᱭ ᱥᱚᱫᱚᱨ ᱥᱟᱢᱟᱝ ᱠᱟᱱᱟ᱾ ᱛᱚᱵᱮ ᱡᱟᱦᱟᱸ ᱵᱟᱹᱵᱩ ᱠᱚᱲᱟᱭ ᱞᱟᱹᱭ ᱟᱠᱟᱫᱼᱟ ᱵᱮᱢᱟᱱ ᱠᱚᱲᱟ, ᱛᱚᱵᱮ ᱩᱱᱤ ᱫᱚ ᱚᱱᱟ ᱵᱷᱤᱰᱤᱭᱳ ᱨᱮᱱᱟᱜ ᱛᱤᱱᱟᱹᱜ ᱜᱟᱱ ᱠᱞᱤᱯ ᱦᱟᱛᱟᱣ ᱠᱟᱛᱮ, ᱡᱟᱦᱟᱸ ᱫᱚ ᱟᱹᱠᱤᱱ ᱦᱚᱸ ᱚᱱᱟ ᱠᱟᱛᱷᱟ ᱨᱮ ᱞᱟᱫᱮ ᱵᱟᱲᱟ ᱠᱟᱛᱮ, ᱚᱱᱟ ᱠᱟᱛᱷᱟ ᱨᱮ ᱠᱟᱛᱷᱟ ᱢᱮᱥᱟ ᱵᱟᱲᱟ ᱠᱟᱛᱮ, ᱡᱟᱦᱟᱸ ᱫᱚ ᱟᱵᱚᱨᱮᱱ ᱡᱩᱜᱩᱢᱟᱱ ᱠᱚᱲᱟ ᱜᱤᱫᱽᱨᱟᱹ ᱠᱚ ᱡᱮᱢᱚᱱ ᱪᱮᱸᱜᱷᱟᱜ ᱞᱟᱹᱜᱤᱫ ᱛᱮ, ᱮᱵᱷᱮᱱᱚᱜ ᱞᱟᱹᱜᱤᱫ ᱛᱮ, ᱚᱱᱠᱟᱱᱟᱜ ᱯᱟᱹᱯᱤ, ᱚᱱᱠᱟᱱᱟᱜ ᱵᱟᱹᱲᱤᱡ ᱠᱟᱹᱢᱤ ᱨᱮ ᱟᱞᱚ ᱠᱚ ᱢᱮᱥᱟ ᱞᱟᱹᱜᱤᱫ ᱛᱮ ᱵᱟᱨ ᱠᱟᱛᱷᱟ ᱪᱮ ᱟᱹᱰᱤ ᱫᱟᱢᱟᱱᱟᱜ ᱠᱟᱛᱷᱟ ᱠᱤᱱ ᱞᱟᱹᱭ ᱟᱠᱟᱫᱼᱟ᱾ ᱚᱱᱟ ᱢᱮᱱᱛᱮ ᱱᱚᱣᱟ ᱫᱷᱚᱨᱚᱢ ᱡᱤᱭᱟᱹᱲ ᱤᱭᱩᱴᱩᱵᱽ ᱪᱮᱱᱮᱞ ᱥᱮᱫ ᱠᱷᱚᱱ, ᱵᱷᱟᱜᱽᱢᱟᱛ ᱢᱩᱨᱢᱩ ᱥᱮᱫ ᱠᱷᱚᱱ, ᱩᱱᱤ ᱵᱮᱢᱟᱱ ᱠᱚᱲᱟ ᱵᱟᱹᱵᱩ ᱠᱚᱲᱟ ᱤᱭᱩᱴᱩᱵᱽ ᱪᱮᱱᱮᱞ ᱪᱟᱞᱟᱣᱤᱭᱟᱹ ᱫᱚ ᱟᱹᱰᱤ ᱟᱭᱢᱟ ᱥᱟᱨᱦᱟᱣ, ᱟᱹᱰᱤ ᱟᱭᱢᱟ ᱥᱟᱨᱦᱟᱣ᱾ ᱚᱱᱟ ᱵᱮᱢᱟᱱ ᱠᱚᱲᱟ ᱟᱹᱛᱩ ᱨᱮᱱ ᱡᱟᱦᱟᱸ ᱛᱤᱱᱟᱹᱜ ᱜᱮ ᱠᱚᱲᱟ ᱠᱩᱲᱤ ᱢᱮᱱᱟᱜ ᱟᱠᱟᱫ ᱯᱮ ᱫᱚ, ᱵᱮᱢᱟᱱ ᱠᱚᱲᱟ ᱟᱹᱛᱩ ᱨᱮᱱ ᱡᱟᱦᱟᱸ ᱢᱟᱹᱡᱷᱤ ᱵᱟᱵᱟ ᱢᱮᱱᱟᱜ ᱟᱠᱟᱫ ᱵᱤᱱ ᱫᱚ, ᱟᱯᱮ ᱱᱟᱥᱮᱱᱟᱜ ᱫᱤᱥᱟᱹᱭ ᱛᱟᱵᱚᱱ ᱯᱮ, ᱱᱟᱥᱮᱱᱟᱜ ᱦᱩᱫᱤᱥ ᱛᱟᱵᱚᱱ ᱯᱮ, ᱱᱟᱥᱮᱱᱟᱜ ᱵᱮᱥ ᱴᱷᱤᱠ ᱡᱟᱦᱟᱸ ᱵᱟᱹᱵᱩ ᱠᱚᱲᱟ ᱵᱮᱢᱟᱱ ᱠᱚᱲᱟ ᱵᱷᱤᱰᱤᱭᱳ ᱵᱮᱱᱟᱣ ᱟᱠᱟᱫ ᱫᱚ, ᱚᱱᱟ ᱵᱮᱥ ᱴᱷᱤᱠ ᱜᱚᱨ ᱛᱮ ᱧᱮᱞ ᱛᱟᱵᱚᱱ ᱯᱮ ᱟᱨ ᱟᱛᱮᱱ ᱛᱟᱵᱚᱱ ᱯᱮ ᱪᱮᱫ ᱪᱮᱫ ᱠᱟᱛᱷᱟ ᱠᱚ ᱟᱹᱲᱛᱤ ᱵᱟᱹᱲᱛᱤ ᱵᱟᱹᱲᱤᱡ ᱠᱟᱛᱷᱟᱭ ᱨᱚᱲ ᱟᱠᱟᱫᱼᱟ᱾ ᱡᱟᱦᱟᱸ ᱫᱚ ᱟᱹᱠᱤᱱᱟᱜ ᱵᱷᱤᱰᱤᱭᱳ ᱠᱚ ᱧᱮᱞ ᱵᱟᱲᱟ ᱠᱟᱛᱮ ᱱᱚᱝᱠᱟ ᱠᱩᱥᱤᱧ ᱵᱩᱡᱷᱟᱹᱣ ᱠᱮᱜᱼᱟ, ᱢᱤᱫᱴᱟᱝ ᱠᱚᱲᱟ ᱜᱤᱫᱽᱨᱟᱹ ᱵᱷᱤᱰᱤᱭᱳ ᱦᱚᱛᱮᱛᱮ ᱡᱟᱦᱟᱸ ᱛᱤᱱᱟᱹᱜ ᱯᱟᱹᱯᱤ ᱯᱟᱯᱚᱥᱴᱤᱭᱟᱹ ᱨᱟᱠᱠᱷᱚᱥ ᱠᱚ ᱵᱮᱱᱟᱜ ᱠᱟᱱ ᱫᱚ ᱟᱵᱚ ᱜᱟᱛᱟᱠ ᱨᱮᱱ ᱠᱚᱲᱟ ᱜᱤᱫᱽᱨᱟᱹ ᱠᱚ, ᱩᱱᱠᱩ ᱠᱚ ᱪᱮᱸᱜᱷᱟ ᱞᱟᱹᱜᱤᱫ ᱛᱮ, ᱩᱱᱠᱩ ᱠᱚ ᱟᱞᱚ ᱠᱚ ᱵᱟᱹᱲᱤᱡᱚᱜ ᱞᱟᱹᱜᱤᱫ ᱛᱮ ᱱᱚᱝᱠᱟᱱᱟᱜ ᱫᱟᱢᱟᱱ ᱠᱟᱛᱷᱟᱭ ᱨᱚᱲ ᱚᱰᱚᱠ ᱟᱠᱟᱫᱼᱟ᱾ ᱛᱚᱵᱮ ᱵᱷᱤᱰᱤᱭᱳ ᱵᱮᱱᱟᱣ ᱠᱟᱛᱮ ᱡᱟᱦᱟᱸ ᱚᱠᱛᱚᱭ ᱮᱢ ᱟᱠᱟᱫ ᱫᱚ, ᱚᱱᱟ ᱞᱟᱹᱜᱤᱫ ᱟᱹᱰᱤ ᱟᱭᱢᱟ ᱥᱟᱨᱦᱟᱣ ᱱᱚᱣᱟ ᱫᱷᱚᱨᱚᱢ ᱡᱤᱭᱟᱹᱲ ᱤᱭᱩᱴᱩᱵᱽ ᱪᱮᱱᱮᱞ ᱪᱮ ᱵᱷᱟᱜᱽᱵᱟᱛ ᱢᱩᱨᱢᱩ ᱥᱮᱫ ᱠᱷᱚᱱ᱾ ᱛᱚᱵᱮ ᱢᱟᱹᱡᱷᱤ ᱵᱟᱵᱟ, ᱟᱹᱵᱤᱱᱟᱜ ᱡᱟᱦᱟᱸ ᱠᱟᱹᱢᱤ ᱠᱟᱹᱨᱫᱷᱟᱹᱱᱤ ᱧᱮᱞ ᱵᱟᱲᱟ ᱠᱟᱛᱮ, ᱡᱟᱦᱟᱸ ᱟᱹᱵᱤᱱ ᱨᱟᱹᱜᱤ ᱨᱟᱜᱟᱣᱱᱟ ᱟᱸᱡᱚᱢ ᱵᱟᱲᱟ ᱠᱟᱛᱮ ᱵᱮᱢᱟᱱ ᱠᱚᱲᱟ ᱵᱤᱱ ᱣᱟᱨᱱᱤᱝ ᱵᱤᱱ ᱮᱢᱟᱭ ᱠᱟᱱᱟ, ᱫᱷᱚᱢᱠᱟ ᱫᱷᱚᱢᱠᱤ ᱵᱤᱱ ᱮᱢᱟᱭ ᱠᱟᱱᱟ, ᱛᱚᱵᱮ ᱟᱹᱵᱤᱱ ᱫᱚ ᱢᱟᱹᱡᱷᱤ ᱵᱟᱵᱟ ᱨᱮᱱ ᱡᱳᱜᱽᱭᱚᱛᱟ ᱦᱚᱲ ᱫᱚᱵᱤᱱ ᱵᱟᱝ ᱠᱟᱱᱟ ᱢᱮᱱᱛᱮ ᱱᱚᱣᱟ ᱵᱷᱤᱰᱤᱭᱳ ᱦᱚᱛᱮ ᱛᱤᱧ ᱢᱮᱱᱮᱫᱼᱟ᱾ ᱡᱟᱦᱟᱸ ᱚᱱᱟ ᱟᱹᱛᱩ ᱨᱮᱱ ᱢᱮᱱᱟᱜ ᱟᱠᱟᱫ ᱯᱮᱭᱟ ᱯᱩᱨᱩᱫᱷᱩᱞ ᱠᱚᱲᱟ ᱠᱩᱲᱤ ᱠᱚ, ᱦᱟᱲᱟᱢ ᱵᱩᱲᱦᱤ ᱠᱚ, ᱡᱟᱦᱟᱸ ᱛᱤᱱᱟᱹᱜ ᱜᱮ ᱵᱟᱹᱵᱩ ᱠᱚᱲᱟ ᱵᱮᱢᱟᱱ ᱠᱚᱲᱟ ᱯᱮ ᱫᱷᱚᱢᱠᱟ ᱫᱷᱚᱢᱠᱤᱭᱮ ᱠᱟᱱ, ᱛᱚᱵᱮ ᱟᱯᱮ ᱦᱚᱸ ᱫᱤᱥᱟᱹ ᱦᱩᱫᱤᱥ ᱛᱟᱯᱮ ᱪᱮᱫ ᱦᱚᱸ ᱵᱟᱹᱱᱩᱜ ᱟᱠᱟᱫᱼᱟ᱾ ᱛᱮᱦᱮᱧ ᱫᱚ ᱟᱯᱮ ᱟᱹᱛᱩ ᱨᱤᱱᱤᱡ ᱜᱮ ᱩᱱᱤ ᱢᱤᱫᱴᱟᱝ ᱠᱩᱲᱤ ᱜᱤᱫᱽᱨᱟᱹ ᱦᱚᱸ, ᱟᱯᱮ ᱟᱹᱛᱩ ᱨᱮᱱ ᱜᱮ ᱩᱱᱠᱩ ᱨᱟᱠᱠᱷᱚᱥ ᱞᱮᱠᱟᱱ ᱟᱵᱚ ᱥᱟᱱᱛᱟᱲ ᱠᱚᱲᱟ ᱜᱤᱫᱽᱨᱟᱹ ᱦᱚᱸ᱾ ᱛᱚᱵᱮ ᱟᱯᱮ ᱩᱭᱦᱟᱹᱨ ᱛᱟᱵᱚᱱ ᱯᱮ, ᱟᱯᱮ ᱩᱭᱦᱟᱹᱨ ᱛᱟᱵᱚᱱ ᱯᱮ, ᱚᱠᱚᱭ ᱵᱟᱹᱲᱤᱡ ᱫᱚᱭ ᱠᱟᱹᱢᱤ ᱟᱠᱟᱫᱼᱟ᱾ ᱛᱮᱦᱮᱧ ᱵᱷᱤᱰᱤᱭᱳᱭ ᱵᱷᱟᱭᱨᱟᱞ ᱠᱮᱜᱼᱟ, ᱚᱱᱟ ᱢᱮᱱᱛᱮ ᱱᱩᱭ ᱯᱮ ᱫᱷᱚᱢᱠᱟ ᱫᱷᱚᱢᱠᱤ ᱠᱟᱱᱟ᱾ ᱛᱚᱵᱮ ᱚᱱᱮ ᱡᱮ ᱢᱤᱫ ᱧᱤᱫᱟᱹ ᱛᱩᱨᱩᱭ ᱜᱚᱴᱮᱡ ᱠᱚᱲᱟ ᱜᱤᱫᱽᱨᱟᱹ ᱢᱮᱥᱟ ᱵᱟᱲᱟ ᱠᱟᱛᱮ ᱱᱟᱦᱟᱪᱟᱨ ᱪᱮᱛᱟᱱ ᱱᱟᱦᱟᱪᱟᱨ ᱠᱚ ᱠᱟᱹᱢᱤ ᱟᱠᱟᱫᱼᱟ, ᱮᱱᱠᱷᱟᱱ ᱩᱱᱠᱩ ᱫᱚ ᱪᱮᱫ ᱟᱯᱮ ᱵᱟᱧᱪᱟᱣ ᱨᱮᱱᱟᱜ ᱯᱮ ᱠᱩᱨᱩᱢᱩᱴᱩᱭᱮᱫᱼᱟ? ᱵᱟᱧᱪᱟᱣ ᱨᱮᱱᱟᱜ ᱯᱮ ᱠᱩᱨᱩᱢᱩᱴᱩᱭᱮᱫᱼᱟ? ᱟᱨ ᱪᱮᱫ ᱯᱮ ᱢᱮᱛᱟᱭ ᱠᱟᱱᱟ? ᱟᱢᱟᱜ ᱯᱟᱨᱢᱤᱥᱚᱱ ᱢᱮᱱᱟᱜᱼᱟ᱾ ᱯᱟᱨᱢᱤᱥᱚᱱ ᱫᱚ ᱪᱮᱫ ᱩᱱᱠᱩ ᱠᱚ ᱠᱚᱭ ᱞᱮᱜᱼᱟ ᱟᱹᱵᱤᱱ ᱢᱟᱹᱡᱷᱤ ᱵᱟᱵᱟ ᱟᱹᱵᱤᱱ ᱴᱷᱮᱱ ᱡᱮ ᱢᱟ ᱛᱮᱦᱮᱧ ᱱᱚᱣᱟ ᱯᱟᱛᱟ ᱯᱨᱳᱜᱨᱟᱢ ᱧᱤᱫᱟᱹ ᱜᱷᱟᱢᱟᱜᱷᱩᱲ ᱚᱠᱛᱚ ᱨᱮ ᱱᱩᱭ ᱠᱩᱲᱤ ᱜᱤᱫᱽᱨᱟᱹ ᱥᱟᱞᱟᱜ ᱱᱟᱦᱟᱪᱟᱨ ᱞᱮ ᱠᱟᱹᱢᱤᱭᱟ, ᱟᱹᱵᱤᱱ ᱪᱮᱫ ᱯᱟᱨᱢᱤᱥᱚᱱ ᱵᱤᱱ ᱮᱢᱟᱫ ᱠᱚ ᱛᱟᱦᱮᱸᱫ? ᱛᱮᱦᱮᱧ ᱟᱹᱵᱤᱱ ᱱᱩᱭ ᱵᱷᱤᱰᱤᱭᱳ ᱱᱚᱣᱟ ᱠᱟᱛᱷᱟᱭ ᱨᱚᱲ ᱜᱚᱫ ᱠᱮᱫ ᱫᱚ, ᱯᱟᱨᱢᱤᱥᱚᱱ ᱵᱤᱱ ᱠᱩᱞᱤ ᱠᱟᱱ ᱫᱚ᱾ ᱱᱚᱜᱼᱚᱭ ᱡᱮ ᱵᱟᱝᱞᱟ ᱱᱤᱭᱩᱡᱽ ᱠᱚᱨᱮ ᱚᱱᱟ ᱟᱹᱛᱩ ᱨᱮᱱᱟᱜ ᱠᱟᱛᱷᱟ ᱠᱚᱢᱟ ᱥᱟᱵ ᱨᱟᱠᱟᱵ ᱠᱟᱛᱮ ᱯᱩᱨᱟᱹ ᱯᱟᱥᱱᱟᱣ ᱵᱷᱟᱭᱨᱟᱞ ᱟᱠᱟᱱ ᱫᱚ, ᱟᱨ ᱱᱩᱭ ᱠᱚᱲᱟ ᱜᱤᱫᱽᱨᱟᱹ ᱫᱟᱵᱚᱱ ᱠᱟᱛᱮ ᱪᱮᱫ ᱩᱱᱠᱩ ᱛᱩᱨᱩᱭ ᱜᱚᱴᱟᱝ ᱨᱟᱠᱠᱷᱚᱥ ᱵᱤᱱ ᱫᱟᱵᱚᱱ ᱫᱟᱲᱮᱭᱟᱠᱚᱣᱟ? ᱛᱚᱵᱮ ᱡᱟᱦᱟᱸ ᱛᱤᱱᱟᱹᱜ ᱜᱮ ᱵᱮᱢᱟᱱ ᱵᱟᱹᱵᱩ ᱠᱚᱲᱟ ᱠᱚ ᱫᱷᱚᱢᱠᱟ ᱫᱷᱚᱢᱠᱤ ᱠᱟᱱ, ᱤᱧ ᱱᱚᱣᱟ ᱵᱷᱤᱰᱤᱭᱳ ᱦᱚᱛᱮᱛᱮ, ᱤᱧᱟᱹᱜ ᱪᱮᱱᱮᱞ ᱦᱚᱛᱮᱛᱮ, ᱤᱧ ᱵᱷᱟᱜᱽᱢᱟᱛ ᱢᱩᱨᱢᱩ ᱥᱮᱫ ᱠᱷᱚᱱ ᱱᱚᱣᱟ ᱜᱤᱧ ᱢᱮᱱᱮᱫ ᱛᱟᱵᱚᱱᱟ, ᱩᱱᱠᱩ ᱡᱟᱦᱟᱸ ᱛᱤᱱᱟᱹᱜ ᱛᱩᱨᱩᱭ ᱜᱚᱴᱮᱡ ᱯᱟᱹᱯᱤ ᱢᱮᱱᱟᱜ ᱟᱠᱟᱫ ᱠᱚᱫᱚ, ᱨᱟᱠᱠᱷᱚᱥ ᱠᱚ ᱵᱮᱱᱟᱣ ᱟᱠᱟᱱ ᱫᱚ, ᱱᱩᱠᱩ ᱵᱟᱧᱪᱟᱣ ᱨᱮᱱᱟᱜ ᱱᱩᱠᱩ ᱟᱹᱛᱩ ᱦᱚᱲ ᱜᱮᱠᱚ ᱠᱩᱨᱩᱢᱩᱴᱩᱭᱮᱫᱼᱟ᱾ ᱢᱟᱹᱡᱷᱤ ᱵᱟᱵᱟᱭ ᱠᱩᱨᱩᱢᱩᱴᱩᱭᱮᱫᱼᱟ, ᱚᱱᱟ ᱥᱟᱶᱛᱮ ᱡᱟᱦᱟᱸ ᱛᱤᱱᱟᱹᱜ ᱜᱮ ᱟᱸᱫᱳᱲ ᱦᱤᱡᱩᱜ ᱠᱟᱱ ᱫᱚ ᱟᱣᱟᱡᱽ, ᱵᱮᱢᱟᱱ ᱠᱚᱲᱟ ᱥᱟᱞᱟᱜ ᱛᱮ ᱛᱚᱲᱡᱷᱚᱲ, ᱡᱟᱦᱟᱸ ᱫᱚ ᱩᱱᱠᱩ ᱠᱚᱲᱟ ᱠᱩᱲᱤ, ᱩᱱᱠᱩ ᱢᱟᱹᱡᱷᱤ ᱵᱟᱵᱟ ᱠᱚᱫᱚ ᱜᱷᱩᱥ ᱠᱚ ᱡᱚᱢ ᱟᱠᱟᱫᱼᱟ ᱟᱨ ᱩᱱᱠᱩ ᱡᱟᱦᱟᱸ ᱛᱤᱱᱟᱹᱜ ᱯᱟᱹᱯᱤ ᱵᱟᱧᱪᱟᱣ ᱞᱟᱹᱜᱤᱫ ᱠᱚ ᱠᱩᱨᱩᱢᱩᱴᱩᱭᱮᱫᱼᱟ᱾ ᱱᱚᱣᱟ ᱜᱮ ᱥᱯᱚᱥᱴ ᱴᱷᱟᱹᱣᱠᱟᱹ ᱠᱟᱛᱷᱟ ᱫᱚ᱾ ᱛᱚᱵᱮ ᱚᱱᱮᱧ ᱢᱮᱱ ᱠᱮᱫ, ᱢᱟᱹᱡᱷᱤ ᱵᱟᱵᱟ ᱡᱩᱫᱤ ᱟᱡᱟᱜ ᱯᱚᱫ ᱨᱮᱱᱟᱜ ᱯᱟᱣᱟᱨ ᱮ ᱩᱭᱦᱟᱹᱨ ᱠᱮᱭᱟ, ᱮᱱᱠᱷᱟᱱ ᱱᱚᱝᱠᱟ ᱟᱹᱲᱤᱡ ᱵᱟᱹᱲᱤᱡ ᱠᱟᱛᱷᱟ, ᱫᱷᱚᱢᱠᱟ ᱫᱷᱚᱢᱠᱤ, ᱣᱟᱨᱱᱤᱝ ᱵᱮᱢᱟᱱ ᱠᱚᱲᱟ ᱵᱟᱹᱵᱩ ᱛᱟᱹᱠᱤᱱ ᱵᱟᱹᱠᱤᱱ ᱧᱟᱢ ᱠᱮᱭᱟ᱾ ᱢᱮᱱᱠᱷᱟᱱ ᱛᱮᱦᱮᱧ ᱢᱟᱹᱡᱷᱤ ᱵᱟᱵᱟ ᱧᱮᱞᱮ ᱯᱮ, ᱡᱟᱦᱟᱸ ᱟᱹᱛᱩ ᱨᱮ ᱨᱟᱠᱠᱷᱚᱥ ᱠᱚ ᱵᱮᱱᱟᱣ ᱟᱠᱟᱱᱟ, ᱡᱟᱦᱟᱸ ᱟᱹᱛᱩ ᱨᱮᱱᱟᱜ ᱠᱟᱛᱷᱟ ᱚᱯᱚᱢᱟᱱ ᱞᱮᱠᱟ ᱯᱟᱥᱱᱟᱣ ᱠᱟᱱᱟ, ᱚᱱᱟ ᱟᱹᱛᱩ ᱨᱮᱱ ᱨᱟᱠᱠᱷᱚᱥ ᱠᱚ ᱫᱟᱵᱚᱱ ᱵᱟᱝ ᱠᱟᱛᱮ, ᱡᱟᱦᱟᱸ ᱵᱟᱹᱵᱩ ᱠᱚᱲᱟ ᱵᱮᱥ ᱠᱟᱛᱷᱟᱭ ᱨᱚᱲ ᱟᱠᱟᱫᱼᱟ, ᱟᱵᱚ ᱦᱚᱲ ᱦᱚᱯᱚᱱ ᱠᱚ ᱪᱮᱸᱜᱷᱟ ᱪᱮᱛᱱᱟᱜ ᱞᱟᱹᱜᱤᱫ, ᱡᱮᱢᱚᱱ ᱚᱱᱠᱟ ᱵᱟᱹᱲᱤᱡ ᱟᱞᱚ ᱠᱚ ᱠᱟᱹᱢᱤ ᱞᱟᱹᱜᱤᱫ ᱱᱚᱝᱠᱟᱱᱟᱜ ᱫᱟᱢᱟᱱ ᱠᱟᱛᱷᱟᱭ ᱨᱚᱲ ᱟᱠᱟᱫᱼᱟ, ᱱᱚᱣᱟ ᱫᱚ ᱟᱠᱚ ᱟᱛᱮᱱ ᱞᱟᱜᱼᱟ ᱠᱚ ᱪᱮ ᱵᱟᱝᱟ? ᱟᱠᱚ ᱠᱚ ᱫᱷᱮᱭᱟᱱᱟᱜ ᱠᱟᱱᱟ ᱪᱮ ᱵᱟᱝᱟ? ᱢᱮᱱᱠᱷᱟᱱ ᱛᱮᱦᱮᱧ ᱱᱩᱭ ᱵᱟᱹᱵᱩ ᱠᱚᱲᱟ ᱱᱚᱝᱠᱟᱱᱟᱜ ᱫᱟᱢᱟᱱ ᱠᱟᱛᱷᱟ ᱞᱟᱹᱭ ᱨᱮ ᱟᱠᱚᱴ ᱫᱟᱵᱚᱱ ᱟᱹᱰᱤ ᱦᱤᱨᱠᱷᱟᱹ ᱵᱩᱡᱷᱟᱹᱜᱼᱟ, ᱟᱹᱰᱤ ᱦᱤᱨᱠᱷᱟᱹ ᱵᱩᱡᱷᱟᱹᱜᱼᱟ᱾ ᱛᱚᱵᱮ ᱱᱩᱭ ᱞᱮᱠᱟᱱ ᱢᱟᱹᱡᱷᱤ ᱵᱟᱵᱟ ᱜᱮ ᱟᱹᱰᱤ ᱟᱭᱢᱟ ᱟᱹᱛᱩ ᱨᱮ ᱢᱮᱱᱟᱜ ᱟᱠᱟᱫ ᱠᱚᱣᱟ᱾ ᱱᱩᱭ ᱞᱮᱠᱟᱱ ᱢᱟᱹᱡᱷᱤ ᱵᱟᱵᱟ ᱠᱚᱣᱟᱜ ᱵᱤᱪᱟᱹᱨ ᱞᱮᱠᱟ ᱟᱹᱰᱤ ᱟᱭᱢᱟ ᱟᱹᱛᱩ ᱨᱮᱦᱚᱸ ᱢᱮᱱᱟᱜᱼᱟ᱾ ᱚᱱᱟ ᱢᱮᱱᱛᱮ ᱟᱵᱚ ᱥᱟᱶᱛᱟ ᱥᱚᱢᱟᱡᱽ ᱨᱮ ᱞᱟᱦᱟᱱᱛᱤ ᱦᱚᱸ ᱵᱟᱝ ᱦᱩᱭᱩᱜ ᱠᱟᱱᱟ, ᱪᱮ ᱨᱟᱠᱠᱷᱚᱥ ᱠᱚᱦᱚᱸ ᱵᱟᱠᱚ ᱢᱩᱪᱟᱹᱫᱚᱜ ᱠᱟᱱᱟ᱾ ᱛᱚᱵᱮ ᱢᱟ ᱱᱟᱦᱟᱜ ᱟᱸᱡᱚᱢ ᱛᱟᱵᱚᱱ ᱯᱮ, ᱢᱟ ᱱᱟᱦᱟᱜ ᱟᱛᱮᱱ ᱛᱟᱵᱚᱱ ᱯᱮ᱾ ᱵᱮᱢᱟᱱ ᱠᱚᱲᱟ ᱵᱟᱹᱵᱩ ᱛᱟᱹᱠᱤᱱᱟᱜ ᱪᱮᱱᱮᱞ ᱨᱮ ᱯᱩᱨᱟᱹ ᱴᱷᱟᱹᱣᱠᱟᱹ ᱟᱸᱡᱚᱢᱚᱜ ᱠᱟᱱᱟ ᱚᱱᱟ ᱟᱣᱟᱡᱽ, ᱚᱱᱟ ᱟᱲᱟᱝ, ᱡᱟᱦᱟᱸ ᱫᱚ ᱫᱷᱚᱢᱠᱟ ᱫᱷᱚᱢᱠᱤ ᱣᱟᱨᱱᱤᱝ ᱠᱚ ᱮᱢᱟᱭ ᱠᱟᱱᱟ᱾ ᱟᱢ ᱫᱚ ᱚᱠᱚᱭ ᱯᱟᱨᱢᱤᱥᱚᱱ ᱮ ᱮᱢᱟᱫ ᱢᱮᱭᱟ? ᱟᱢ ᱫᱚ ᱱᱚᱣᱟ ᱵᱷᱤᱰᱤᱭᱳ ᱪᱮᱠᱟᱛᱮᱢ ᱵᱮᱱᱟᱣ ᱠᱮᱜᱼᱟ? ᱟᱢ ᱫᱚ ᱥᱚᱨᱠᱟᱨᱤ ᱦᱚᱲ ᱠᱟᱱᱟᱢ᱾ ᱛᱚᱵᱮ ᱚᱱᱮ ᱡᱮ ᱩᱱᱤ ᱠᱩᱲᱤ ᱜᱤᱫᱽᱨᱟᱹ ᱡᱮᱢᱚᱱ ᱱᱮᱭᱟᱭ ᱡᱩᱫᱤ, ᱡᱟᱥᱴᱤᱥ ᱡᱩᱫᱤ ᱵᱚ ᱠᱚᱭᱟᱭᱟ, ᱮᱱᱠᱷᱟᱱ ᱪᱮᱫ ᱥᱚᱨᱠᱟᱨ ᱨᱮᱱ ᱦᱚᱲ ᱠᱚ ᱦᱤᱡᱩᱜ ᱛᱮ? ᱵᱟᱝᱟ᱾ ᱟᱵᱚ ᱟᱹᱛᱩ ᱦᱚᱲ ᱜᱮ, ᱟᱵᱚ ᱟᱹᱛᱩ ᱦᱚᱲ ᱜᱮ, ᱟᱵᱚ ᱜᱟᱶᱞᱟ ᱦᱚᱲ ᱜᱮ ᱥᱮᱱ ᱵᱟᱲᱟ ᱠᱟᱛᱮ ᱫᱷᱟᱨᱱᱟ ᱯᱨᱚᱫᱚᱨᱥᱚᱱ ᱦᱩᱭᱩᱜ ᱛᱟᱵᱚᱱᱟ, ᱵᱟᱝ ᱵᱚ ᱫᱚᱦᱚᱭᱟ᱾ ᱛᱚᱵᱮ ᱛᱮᱦᱮᱧ ᱚᱱᱟ ᱢᱟ ᱮᱴᱟᱜ ᱟᱹᱛᱩ ᱨᱮᱱᱟᱜ ᱵᱮᱯᱟᱨ ᱦᱚᱸ ᱵᱟᱝ ᱠᱟᱱᱟ᱾ ᱟᱹᱛᱩ ᱨᱮᱱ ᱠᱚᱲᱟ ᱜᱤᱫᱽᱨᱟᱹ ᱜᱮ ᱟᱹᱛᱩ ᱨᱤᱱᱤᱡ ᱠᱩᱲᱤ ᱜᱤᱫᱽᱨᱟᱹ ᱥᱟᱞᱟᱜ ᱱᱟᱦᱟᱪᱟᱨ᱾ ᱛᱚᱵᱮ ᱢᱟ ᱩᱭᱦᱟᱹᱨ ᱯᱮ ᱢᱟᱹᱡᱷᱤ ᱵᱟᱵᱟ, ᱩᱭᱦᱟᱹᱨ ᱯᱮ ᱚᱱᱟ ᱟᱹᱛᱩ ᱨᱮᱱ ᱦᱟᱲᱟᱢ ᱵᱩᱲᱦᱤ ᱠᱚᱲᱟ ᱠᱩᱲᱤ ᱠᱚ ᱡᱟᱦᱟᱸ ᱛᱤᱱᱟᱹᱜ ᱵᱮᱢᱟᱱ ᱠᱚᱲᱟ ᱵᱟᱹᱵᱩ ᱠᱚᱲᱟ ᱯᱮ ᱫᱷᱚᱢᱠᱟᱣᱮ ᱠᱟᱱᱟ᱾ ᱟᱯᱮ ᱨᱮᱱ ᱦᱚᱯᱚᱱ ᱮᱨᱟ ᱥᱟᱞᱟᱜ ᱡᱩᱫᱤ ᱱᱚᱝᱠᱟ ᱜᱮ ᱥᱩᱞᱩᱠ ᱦᱩᱭ ᱠᱚᱜᱼᱟ, ᱮᱱᱠᱷᱟᱱ ᱟᱯᱮ ᱫᱚ ᱯᱟᱨᱢᱤᱥᱚᱱ ᱯᱮ ᱠᱚᱠᱚᱭᱟ? ᱯᱟᱨᱢᱤᱥᱚᱱ ᱯᱮ ᱠᱚᱠᱚᱭᱟ? ᱵᱟᱯᱮ ᱠᱚᱠᱚᱭᱟ᱾ ᱪᱮ ᱟᱯᱮ ᱫᱚ ᱩᱱᱠᱩ ᱠᱚᱲᱟ ᱵᱟᱹᱲᱤᱡ ᱠᱟᱹᱢᱤ ᱢᱟᱲᱟᱝ ᱨᱮ ᱟᱯᱮ ᱴᱷᱮᱱ ᱯᱟᱨᱢᱤᱥᱚᱱ ᱠᱚ ᱠᱚᱭ ᱟᱠᱟᱜᱼᱟ? ᱟᱯᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱡᱟᱦᱟᱸ ᱛᱤᱱᱟᱹᱜ ᱜᱮ ᱚᱱᱟ ᱟᱹᱛᱩ ᱨᱮᱱ ᱠᱚᱲᱟ ᱠᱩᱲᱤ ᱠᱚ ᱵᱷᱤᱰᱤᱭᱳ ᱡᱩᱫᱤ ᱯᱮ ᱧᱮᱞᱮᱜᱼᱟ, ᱡᱟᱦᱟᱸ ᱡᱩᱫᱤ ᱚᱱᱟ ᱟᱹᱛᱩ ᱨᱮᱱ ᱢᱟᱹᱡᱷᱤ ᱵᱟᱵᱟ ᱢᱮᱱᱟᱜ ᱟᱠᱟᱫᱮᱭᱟ, ᱩᱱᱤ ᱡᱩᱫᱤ ᱵᱷᱤᱰᱤᱭᱳ ᱧᱮᱞᱮᱜᱼᱟ, ᱟᱹᱵᱤᱱ ᱡᱩᱫᱤ ᱵᱤᱱ ᱧᱮᱞᱮᱜᱼᱟ, ᱢᱟ ᱟᱹᱵᱤᱱ ᱠᱚᱢᱮᱱᱴ ᱛᱟᱞᱟᱛᱮ ᱛᱮᱞᱟ ᱮᱢᱚᱜ ᱵᱤᱱ᱾ ᱟᱹᱵᱤᱱ ᱪᱮᱫ ᱩᱱᱠᱩ ᱯᱟᱨᱢᱤᱥᱚᱱ ᱵᱤᱱ ᱮᱢ ᱟᱠᱟᱫ ᱠᱚᱣᱟ? ᱪᱮ ᱡᱟᱦᱟᱸ ᱛᱤᱱᱟᱹᱜ ᱠᱚᱲᱟ ᱠᱩᱲᱤ ᱯᱮ ᱨᱚᱲ ᱠᱟᱱ ᱫᱚ, ᱵᱮᱢᱟᱱ ᱠᱚᱲᱟ ᱯᱮ ᱫᱷᱚᱢᱠᱟᱣᱮ ᱠᱟᱱ ᱫᱚ, ᱩᱱᱠᱩ ᱴᱷᱮᱱ ᱩᱱᱠᱩ ᱛᱩᱨᱩᱭ ᱜᱚᱴᱮᱡ ᱠᱚᱲᱟ ᱫᱚ ᱯᱟᱨᱢᱤᱥᱚᱱ ᱠᱚ ᱠᱚᱭ ᱟᱠᱟᱱᱟ? ᱦᱤᱨᱠᱟᱹ ᱵᱟᱯᱮ ᱵᱩᱡᱷᱟᱹᱣᱮᱜᱼᱟ? ᱞᱟᱡᱟᱣ ᱵᱟᱯᱮ ᱵᱩᱡᱷᱟᱹᱣᱮᱜᱼᱟ? ᱥᱚᱨᱚᱢ ᱵᱟᱯᱮ ᱵᱩᱡᱷᱟᱹᱣᱮᱜᱼᱟ? ᱫᱩᱠ ᱵᱟᱯᱮ ᱵᱩᱡᱷᱟᱹᱣᱮᱜᱼᱟ? ᱫᱩᱠ ᱫᱚ ᱪᱮᱫᱟᱜ ᱯᱮ ᱵᱩᱡᱷᱟᱹᱣᱟ? ᱟᱯᱮᱭᱤᱡ ᱦᱚᱯᱚᱱ ᱮᱨᱟ, ᱟᱯᱮᱭᱤᱡ ᱢᱤᱥᱨᱟ ᱢᱟᱭ ᱵᱟᱝ ᱠᱟᱱ ᱫᱚ, ᱩᱱᱤ ᱢᱟ ᱢᱤᱫᱴᱟᱝ ᱨᱮᱸᱜᱮᱡ ᱚᱲᱟᱜ ᱨᱤᱱᱤᱡ ᱦᱚᱯᱚᱱ ᱮᱨᱟ ᱠᱟᱱ ᱫᱚᱭ᱾ ᱟᱯᱮᱭᱟᱜ ᱚᱱᱟ ᱵᱮᱢᱟᱱ ᱠᱚᱲᱟ ᱣᱟᱨᱱᱤᱝ ᱮᱢᱚᱜ, ᱫᱷᱚᱢᱠᱟ ᱫᱷᱚᱢᱠᱤ ᱫᱚ ᱱᱚᱣᱟᱭ ᱯᱨᱚᱢᱟᱬᱮᱜᱼᱟ, ᱱᱚᱣᱟᱭ ᱥᱟᱵᱤᱛᱮᱜᱼᱟ ᱡᱮ ᱟᱯᱮ ᱫᱚ ᱩᱱᱠᱩ ᱛᱩᱨᱩᱭ ᱜᱚᱴᱮᱡ ᱨᱟᱠᱠᱷᱚᱥ ᱯᱮ ᱵᱟᱧᱪᱟᱣᱮᱫ ᱠᱚᱣᱟ, ᱟᱨ ᱵᱟᱝᱠᱷᱟᱱ ᱛᱩᱨᱩᱭ ᱜᱚᱴᱮᱡ ᱨᱟᱠᱠᱷᱚᱥ ᱨᱮᱱ ᱮᱸᱜᱟᱛ ᱟᱯᱟᱛ ᱠᱟᱱᱟ ᱯᱮ, ᱟᱨ ᱵᱟᱝᱠᱷᱟᱱ ᱦᱟᱛᱚᱢ ᱠᱩᱢᱟᱹᱝ ᱠᱟᱱᱟ ᱯᱮ, ᱟᱨ ᱵᱟᱝᱠᱷᱟᱱ ᱱᱚᱝᱠᱟ ᱜᱮ ᱩᱱᱠᱩ ᱥᱟᱞᱟᱜ ᱥᱟᱹᱜᱟᱹᱭ ᱢᱮᱱᱟᱜᱼᱟ᱾ ᱚᱱᱟ ᱢᱮᱱᱛᱮ ᱱᱩᱭ ᱵᱟᱹᱵᱩ ᱠᱚᱲᱟ ᱵᱮᱢᱟᱱ ᱤᱭᱩᱴᱩᱵᱽ ᱪᱮᱱᱮᱞ ᱪᱟᱞᱟᱣᱤᱭᱟᱹ ᱠᱚᱲᱟ ᱫᱚᱯᱮ ᱫᱷᱚᱢᱠᱟ ᱫᱷᱚᱢᱠᱤ ᱠᱟᱱᱟ ᱪᱮ ᱣᱟᱨᱱᱤᱝ ᱯᱮ ᱮᱢᱟᱭ ᱠᱟᱱᱟ ᱪᱮ ᱢᱤᱫᱴᱟᱝ ᱯᱟᱨᱢᱤᱥᱚᱱ ᱨᱮᱱᱟᱜ ᱯᱟᱣᱟᱨ ᱯᱮ ᱫᱮᱠᱷᱟᱣ ᱦᱚᱪᱚᱭᱮ ᱠᱟᱱᱟ᱾ ᱛᱚᱵᱮ ᱢᱟ, ᱟᱯᱮᱭᱟᱜ ᱡᱩᱫᱤ ᱩᱱᱟᱹᱜ ᱦᱤᱢᱢᱚᱛ ᱟᱨ ᱯᱟᱣᱟᱨ ᱢᱮᱱᱟᱜᱼᱟ, ᱮᱱᱠᱷᱟᱱ ᱚᱱᱮ ᱡᱮ ᱛᱩᱨᱩᱭ ᱜᱚᱴᱮᱡ ᱨᱟᱠᱠᱷᱚᱥ ᱢᱤᱫᱴᱟᱝ ᱠᱩᱲᱤ ᱜᱤᱫᱽᱨᱟᱹ ᱥᱟᱞᱟᱜ ᱱᱟᱦᱟᱪᱟᱨ ᱠᱚ ᱠᱟᱹᱢᱤ ᱟᱠᱟᱫ ᱫᱚ, ᱩᱱᱠᱩ ᱢᱟᱲᱟᱝ ᱢᱤᱫ ᱫᱷᱟᱣ ᱢᱤᱫ ᱫᱷᱟᱣ ᱛᱮ ᱪᱮᱴᱟᱜ ᱵᱤᱰᱟᱹᱣ ᱠᱚᱯᱮ ᱥᱮ, ᱟᱯᱮᱭᱟᱜ ᱛᱤᱱᱟᱹᱜ ᱦᱤᱢᱢᱚᱛ ᱢᱮᱱᱟᱜᱼᱟ, ᱛᱤᱱᱟᱹᱜ ᱯᱟᱣᱟᱨ ᱟᱨ ᱛᱤᱱᱟᱹᱜ ᱫᱟᱲᱮ ᱢᱮᱱᱟᱜᱼᱟ᱾ ᱵᱟᱹᱱᱩᱜ ᱛᱟᱯᱮᱭᱟ, ᱵᱟᱹᱱᱩᱜ ᱛᱟᱯᱮᱭᱟ᱾ ᱡᱟᱦᱟᱸᱭ ᱵᱮᱥᱮ ᱨᱚᱲ ᱠᱟᱱᱟ, ᱡᱟᱦᱟᱸᱭ ᱱᱟᱯᱟᱭ ᱵᱤᱪᱟᱹᱨᱮ ᱥᱟᱢᱟᱝ ᱮᱜᱼᱟ, ᱩᱱᱤ ᱫᱚ ᱫᱷᱚᱢᱠᱟ ᱫᱷᱚᱢᱠᱤ ᱣᱟᱨᱱᱤᱝ ᱯᱮ ᱮᱢᱟᱭ ᱠᱟᱱᱟ᱾ ᱟᱨ ᱩᱱᱠᱩ ᱫᱚ ᱵᱩᱡᱷᱟᱹ ᱵᱩᱡᱷᱤ ᱞᱟᱹᱜᱤᱫ ᱵᱟᱯᱮ ᱠᱩᱨᱩᱢᱩᱴᱩᱭᱟ ᱡᱮ ᱪᱮᱫ ᱞᱟᱹᱜᱤᱫ ᱯᱮ ᱱᱚᱝᱠᱟ ᱠᱮᱜᱼᱟ ᱭᱟ, ᱟᱹᱛᱩ ᱨᱤᱱᱤᱡ ᱠᱩᱲᱤ ᱜᱤᱫᱽᱨᱟᱹ ᱠᱟᱱᱟᱭ, ᱵᱟᱯᱮ ᱧᱮᱞ ᱥᱟᱦᱟᱣ ᱞᱮᱫᱮᱭᱟ, ᱱᱚᱣᱟ ᱵᱟᱯᱮ ᱢᱮᱱ ᱫᱟᱲᱮᱭᱟᱜ ᱠᱟᱱᱟ᱾ ᱪᱮᱫ ᱛᱤᱥ ᱛᱤᱱᱟᱹᱜ ᱫᱷᱟᱣ ᱯᱮ ᱵᱩᱡᱷᱟᱹᱣ ᱟᱠᱟᱫ ᱠᱚᱣᱟ? ᱵᱟᱯᱮ ᱵᱩᱡᱷᱟᱹᱣ ᱟᱠᱚᱣᱟ᱾ ᱪᱮᱫᱟᱜ ᱥᱮ ᱮᱴᱟᱜ ᱦᱚᱲᱤᱡ ᱦᱚᱯᱚᱱ ᱠᱟᱱᱟᱭ ᱟᱨ ᱮᱴᱟᱜ ᱦᱚᱲᱤᱡ ᱦᱚᱯᱚᱱ ᱮᱨᱟ ᱠᱟᱱᱟᱭ᱾ ᱟᱯᱱᱟᱨ ᱨᱮᱫᱚ ᱪᱮᱫ ᱪᱟᱞᱟᱜ ᱠᱟᱱᱟ? ᱛᱚᱵᱮ ᱛᱮᱦᱮᱧ ᱟᱯᱮᱭᱟᱜ ᱪᱮᱫ ᱪᱟᱞᱟᱜ ᱠᱟᱱᱛᱮ ᱱᱚᱝᱠᱟ ᱣᱟᱨᱱᱤᱝ ᱮᱢᱚᱜ ᱫᱷᱚᱢᱠᱟ ᱫᱷᱚᱢᱠᱤ ᱫᱚᱯᱮ ᱪᱷᱩᱴᱟᱹᱣ ᱟᱠᱟᱱᱟ? ᱟᱯᱮ ᱫᱩᱠ ᱢᱮᱱᱟᱜ ᱟᱠᱟᱫ ᱠᱷᱟᱱ, ᱟᱯᱮ ᱯᱮ ᱫᱩᱠᱩᱜ ᱠᱟᱱ ᱠᱷᱟᱱ, ᱛᱚᱵᱮ ᱩᱱᱠᱩ ᱛᱩᱨᱩᱭ ᱜᱚᱴᱮᱡ ᱠᱚᱲᱟ ᱜᱤᱫᱽᱨᱟᱹ ᱴᱷᱟᱭ ᱴᱷᱟᱭ ᱪᱮᱴᱟᱜ ᱠᱚᱯᱮ, ᱴᱷᱟᱭ ᱴᱷᱟᱭ ᱪᱮᱴᱟᱜ ᱠᱚᱯᱮ, ᱟᱨ ᱟᱠᱚᱨᱮᱱ ᱮᱸᱜᱟᱛ ᱟᱯᱟᱛ ᱵᱩᱡᱷᱟᱹᱣ ᱟᱠᱚ ᱯᱮ ᱡᱮ ᱱᱚᱝᱠᱟᱱ ᱨᱟᱠᱷᱮᱥ ᱫᱚ ᱚᱠᱟ ᱞᱮᱠᱟ ᱨᱮᱠᱚ ᱡᱟᱱᱟᱢ ᱠᱮᱫ ᱠᱚᱣᱟ, ᱚᱠᱟ ᱞᱮᱠᱟ ᱨᱮᱠᱚ ᱚᱯᱮᱞ ᱠᱮᱫ ᱠᱚᱣᱟ, ᱚᱠᱟ ᱞᱮᱠᱟ ᱨᱮᱠᱚ ᱡᱚᱱᱢᱚ ᱠᱮᱫ ᱠᱚᱣᱟ, ᱱᱚᱣᱟ ᱠᱩᱠᱞᱤ ᱫᱚᱦᱚᱭ ᱯᱮ᱾ ᱟᱨ ᱟᱯᱮ ᱫᱚ ᱩᱱᱠᱩ ᱯᱟᱹᱯᱤ, ᱩᱱᱠᱩ ᱛᱩᱨᱩᱭ ᱜᱚᱴᱮᱡ ᱨᱟᱠᱷᱚᱥ ᱵᱟᱝ ᱫᱟᱞ ᱠᱟᱛᱮ, ᱵᱟᱝ ᱫᱟᱵᱚᱱ ᱠᱟᱛᱮ, ᱵᱟᱝ ᱥᱟᱡᱟ ᱮᱢ ᱵᱟᱲᱟ ᱠᱟᱛᱮ, ᱟᱯᱮ ᱫᱚ ᱱᱩᱭ ᱜᱮ ᱣᱟᱨᱱᱤᱝ ᱯᱮ ᱮᱢᱟᱭ ᱠᱟᱱᱟ᱾ ᱟᱹᱛᱩ ᱟᱹᱛᱩ ᱨᱮᱱ ᱢᱟᱹᱡᱷᱤ ᱵᱟᱵᱟ ᱠᱚ ᱱᱚᱜᱼᱚ ᱱᱚᱝᱠᱟ ᱯᱮ ᱩᱭᱦᱟᱹᱨᱮᱫ ᱠᱷᱟᱹᱛᱤᱨ, ᱱᱚᱜᱼᱚ ᱱᱚᱝᱠᱟ ᱯᱮ ᱵᱤᱪᱟᱹᱨᱮᱫ ᱠᱷᱟᱹᱛᱤᱨ, ᱱᱚᱜᱼᱚ ᱱᱚᱝᱠᱟ ᱯᱮ ᱨᱚᱲᱮᱫ ᱠᱷᱟᱹᱛᱤᱨ, ᱟᱞᱮ ᱞᱮᱠᱟᱱ ᱦᱚᱲ ᱴᱷᱮᱱ ᱫᱚᱯᱮ ᱛᱷᱟᱹᱭᱟᱹ ᱦᱚᱪᱚᱜᱼᱟ᱾ ᱛᱚᱵᱮ ᱢᱟᱹᱡᱷᱤ ᱵᱟᱵᱟ ᱦᱚᱯᱚᱱ ᱠᱟᱱ ᱜᱤᱭᱟᱹᱧ, ᱛᱷᱟᱹᱭᱟᱹ ᱨᱮᱱᱟᱜ ᱠᱟᱛᱷᱟ ᱨᱚᱲ ᱛᱮ ᱯᱟᱞᱮᱧ ᱵᱷᱩᱞᱮᱫ ᱜᱮᱭᱟ᱾ ᱛᱚᱵᱮ ᱚᱱᱮ ᱡᱮ ᱵᱮᱢᱟᱱ ᱠᱚᱲᱟ ᱵᱟᱹᱵᱩ ᱠᱚᱲᱟ ᱡᱟᱦᱟᱸ ᱠᱚ ᱫᱷᱚᱢᱠᱟᱣᱮ ᱠᱟᱱ ᱫᱚ, ᱣᱟᱨᱱᱤᱝ ᱠᱚ ᱮᱢᱟᱭ ᱠᱟᱱ ᱫᱚ, ᱚᱱᱟ ᱫᱮ ᱟᱹᱰᱤ ᱫᱷᱟᱣ ᱛᱮ ᱟᱛᱮᱱ ᱯᱮ, ᱪᱮᱫ ᱞᱮᱠᱟ ᱠᱚ ᱢᱮᱛᱟᱭ ᱠᱟᱱᱟ ᱟᱨ ᱵᱮᱢᱟᱱ ᱵᱟᱹᱵᱩ ᱠᱚᱲᱟ ᱪᱮᱫ ᱞᱮᱠᱟᱭ ᱨᱚᱲ ᱟᱠᱟᱜᱼᱟ, ᱚᱱᱟ ᱠᱚ ᱟᱸᱡᱚᱢ ᱵᱟᱲᱟ ᱠᱟᱛᱮ ᱤᱧ ᱢᱤᱛᱟᱹᱧ ᱛᱟᱵᱚᱱ ᱯᱮ᱾ ᱤᱧ ᱡᱩᱫᱤ ᱫᱩᱥᱤ ᱫᱚᱥᱨᱤᱧ ᱯᱨᱚᱢᱟᱬᱚᱜᱼᱟ, ᱤᱧ ᱡᱩᱫᱤ ᱱᱚᱣᱟ ᱠᱟᱛᱷᱟ ᱨᱚᱲ ᱠᱟᱛᱮ, ᱱᱚᱣᱟ ᱵᱷᱤᱰᱤᱭᱳ ᱵᱮᱱᱟᱣ ᱠᱟᱛᱮᱧ ᱵᱟᱹᱲᱤᱡᱮᱫ ᱛᱟᱵᱚᱱᱟ, ᱟᱯᱮ ᱥᱟᱢᱟᱝ ᱨᱮ ᱞᱩᱛᱩᱨ ᱥᱟᱵ ᱠᱟᱛᱮᱧ ᱩᱴ ᱵᱚᱥᱚᱜᱼᱟ᱾ ᱟᱨ ᱡᱟᱦᱟᱸᱭ ᱡᱟᱦᱟᱸᱭ ᱠᱚ ᱤᱧ ᱠᱚ ᱫᱚᱥᱤᱧ ᱫᱚ, ᱤᱧ ᱵᱟᱹᱲᱤᱡ ᱟᱠᱟᱫ, ᱩᱱᱠᱩ ᱠᱚᱣᱟᱜ ᱪᱚᱯᱯᱚᱞ ᱛᱮ ᱡᱩᱛᱟᱹ ᱛᱮ ᱴᱷᱟᱭ ᱴᱷᱟᱭ ᱪᱮᱴᱟᱜ ᱤᱧ ᱯᱮ, ᱡᱩᱫᱤ ᱤᱧᱟᱹᱜ ᱵᱷᱩᱞ ᱟᱨ ᱤᱧᱟᱹᱜ ᱵᱟᱹᱲᱤᱡ ᱢᱮᱱᱟᱜ ᱟᱠᱟᱫ ᱠᱷᱟᱱ᱾ ᱟᱨ ᱢᱟᱹᱡᱷᱤ ᱵᱟᱵᱟ ᱠᱚᱣᱟᱜ ᱡᱩᱫᱤ ᱵᱟᱹᱲᱤᱡ ᱢᱮᱱᱟᱜᱼᱟ, ᱤᱧᱟᱹᱜ ᱦᱚᱸ ᱪᱚᱯᱯᱚᱞ ᱢᱮᱱᱟᱜ ᱜᱮᱭᱟ, ᱤᱧᱟᱹᱜ ᱡᱩᱛᱟᱹ ᱦᱚᱸ ᱢᱮᱱᱟᱜ ᱟᱠᱟᱫ ᱜᱮᱭᱟ᱾ ᱛᱚᱵᱮ ᱟᱹᱛᱩ ᱨᱤᱱᱤᱡ ᱡᱟᱦᱟᱸᱭ ᱯᱨᱚᱡᱟ ᱡᱩᱫᱤ ᱵᱷᱩᱞᱟᱭ, ᱡᱟᱦᱟᱸ ᱥᱟᱡᱟᱢ ᱮᱢᱟᱭ ᱠᱟᱱᱟ, ᱥᱮᱬᱟ ᱦᱚᱲ ᱦᱚᱸ ᱡᱩᱫᱤ ᱚᱱᱟᱭ ᱵᱷᱩᱞᱟ, ᱢᱟᱹᱡᱷᱤ ᱵᱟᱵᱟ ᱦᱚᱸ ᱡᱩᱫᱤ ᱚᱱᱟᱭ ᱵᱷᱩᱞᱟ, ᱩᱱᱤ ᱦᱚᱸ ᱚᱱᱠᱟᱱ ᱥᱟᱡᱟ ᱜᱮ ᱮᱢᱚᱜ ᱫᱚᱨᱠᱟᱨ ᱠᱟᱱᱟ᱾ ᱛᱚᱵᱮ ᱱᱚᱣᱟ ᱵᱷᱤᱰᱤᱭᱳ ᱵᱮᱱᱟᱣ ᱠᱟᱛᱮ ᱡᱩᱫᱤ ᱤᱧ ᱵᱷᱩᱞ ᱟᱠᱟᱫ, ᱤᱧ ᱥᱟᱡᱟ ᱮᱢᱟᱹᱧ ᱯᱮ᱾ ᱡᱩᱫᱤ ᱢᱟᱹᱡᱷᱤ ᱵᱟᱵᱟ ᱠᱚ, ᱚᱱᱟ ᱟᱹᱛᱩ ᱨᱮᱱ ᱠᱚᱲᱟ ᱠᱩᱲᱤ ᱠᱚ ᱵᱮᱢᱟᱱ ᱠᱚᱲᱟ ᱫᱷᱚᱢᱠᱟ ᱫᱷᱚᱢᱠᱤ ᱠᱟᱛᱮ ᱠᱚ ᱵᱟᱹᱲᱤᱡ ᱟᱠᱟᱫ, ᱛᱚᱵᱮ ᱤᱧ ᱞᱮᱠᱟᱱ ᱮᱢᱚᱜ ᱞᱮᱠᱟᱱ ᱥᱟᱡᱟ ᱜᱮ ᱩᱱᱠᱩ ᱦᱚᱸ ᱩᱞᱴᱟᱹ ᱵᱚ ᱮᱢᱟ ᱠᱚᱣᱟ ᱢᱮᱱᱛᱮ ᱱᱚᱣᱟ ᱜᱮ ᱤᱧ ᱱᱮᱦᱚᱨᱚᱜ ᱛᱟᱵᱚᱱᱟ᱾ ᱛᱚᱵᱮ ᱢᱟ, ᱛᱮᱦᱮᱧᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ? ᱤᱧᱟᱹᱜ ᱩᱭᱦᱟᱹᱨ ᱵᱤᱪᱟᱹᱨ ᱠᱚ ᱠᱚᱢᱮᱱᱴ ᱛᱟᱞᱟᱛᱮ ᱟᱯᱮᱭᱟᱜ ᱟᱯᱟᱱ ᱟᱹᱯᱤᱱᱟᱜ ᱨᱟᱭ ᱯᱮ ᱥᱚᱫᱚᱨ ᱥᱟᱢᱟᱝ ᱛᱟᱵᱚᱱᱟ, ᱪᱮ ᱯᱮ ᱤᱢᱟᱹᱧ ᱛᱟᱵᱚᱱᱟ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱠᱟᱛᱷᱟᱧ ᱠᱮᱪᱮᱫ ᱰᱩᱜᱤ ᱛᱟᱵᱚᱱᱟ᱾ ᱠᱟᱛᱷᱟ ᱵᱟᱹᱧ ᱯᱩᱨᱟᱹᱣ ᱟᱠᱟᱫ, ᱦᱤᱡᱩᱜ ᱠᱟᱱ ᱵᱷᱤᱰᱤᱭᱳ ᱨᱮ ᱱᱚᱣᱟ ᱨᱮᱱᱟᱜ ᱠᱟᱛᱷᱟ ᱟᱨᱦᱚᱸ ᱢᱟᱲᱟᱝ ᱥᱮᱫ ᱤᱧ ᱟᱛᱨᱮ ᱛᱚᱸᱜᱮ ᱛᱟᱨᱟ ᱠᱟᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ᱾